ᱱᱚᱣᱟ ᱫᱚ ᱞᱤᱠᱷᱤᱛ ᱥᱚᱝᱵᱤᱫᱷᱟᱱ, ᱱᱚᱣᱟ ᱵᱷᱤᱛᱨᱤ ᱨᱮᱜᱮ ᱢᱮᱱᱟᱜᱼᱟ ᱚᱞᱤᱠᱷᱤᱛ ᱥᱚᱝᱵᱤᱫᱷᱟᱱ, ᱚᱸᱰᱮ ᱜᱮ ᱢᱮᱱᱟᱜᱼᱟ ᱢᱟᱹᱡᱷᱤ ᱠᱚᱣᱟᱜ ᱫᱟᱲᱮ᱾ ᱦᱩᱭ ᱫᱟᱲᱮᱭᱟᱜᱼᱟ ᱱᱚᱰᱮ ᱢᱟᱹᱡᱷᱤ ᱵᱟᱵᱟ ᱠᱤᱱ ᱫᱩᱲᱩᱵ ᱠᱚᱜᱼᱟ, ᱱᱚᱰᱮ ᱢᱤᱫᱴᱟᱝ ᱮᱢᱮᱞ ᱵᱟᱠᱷᱟᱱ ᱢᱚᱱᱛᱨᱤ ᱫᱩᱲᱩᱵ ᱠᱚᱜᱼᱟ᱾ ᱮᱱᱠᱷᱟᱱ ᱟᱵᱚ ᱛᱮᱦᱮᱧ ᱠᱷᱚᱱ ᱪᱤᱨᱜᱟᱹᱞ ᱟᱠᱷᱲᱟ ᱪᱮᱫ ᱠᱟᱫᱟ? ᱚᱠᱚᱭ ᱢᱟᱲᱟᱝ ᱵᱚᱱ ᱡᱚᱦᱟᱨᱟᱭ, ᱢᱟ ᱞᱟᱹᱭ ᱯᱮ, ᱚᱠᱚᱭ? ᱠᱤᱱᱛᱩ ᱡᱚᱛᱚ ᱦᱚᱲᱟᱜ ᱢᱚᱱᱮ ᱨᱮ ᱚᱱᱟ ᱫᱚ ᱵᱟᱭ ᱛᱟᱦᱮᱱᱟ, ᱮᱢᱮᱞ ᱥᱟᱦᱮᱵᱽ ᱡᱚᱦᱟᱨ ᱵᱟᱠᱷᱟᱱ ᱢᱚᱱᱛᱨᱤ ᱥᱟᱦᱮᱵᱽ ᱡᱚᱦᱟᱨ᱾ ᱠᱤᱱᱛᱩ ᱚᱱᱟ ᱫᱚ ᱜᱟᱞᱟᱛ ᱜᱮᱭᱟ᱾ ᱥᱟᱹᱦᱤ ᱫᱚ ᱦᱩᱭᱩᱜ ᱠᱟᱱᱟ ᱟᱵᱚᱭᱤᱡ ᱢᱟᱹᱡᱷᱤ ᱵᱟᱵᱟ, ᱢᱟᱹᱡᱷᱤ ᱵᱟᱵᱟ ᱟᱨ ᱢᱟᱹᱡᱷᱤ ᱟᱭᱳ ᱜᱮ ᱢᱟᱲᱟᱝ ᱫᱚ ᱡᱚᱦᱟᱨ ᱞᱟᱹᱠᱛᱤ ᱠᱟᱱᱟ᱾ ᱦᱩᱭ ᱫᱟᱲᱮᱭᱟᱜᱼᱟ ᱡᱟᱦᱟᱱ, ᱦᱩᱭ ᱫᱟᱲᱮᱭᱟᱜᱼᱟ ᱩᱱᱟᱹᱜ ᱚᱞᱚᱜ ᱯᱟᱲᱦᱟᱣ ᱵᱟᱭ ᱵᱟᱲᱟᱭᱟ, ᱦᱤᱱᱫᱤ ᱤᱝᱞᱤᱥ ᱛᱮ ᱵᱟᱭ ᱵᱟᱲᱟᱭᱟ, ᱮᱱᱛᱮ ᱨᱮᱦᱚᱸ ᱩᱱᱠᱩ ᱫᱚ ᱥᱟᱨᱦᱟᱣ ᱛᱮ ᱞᱟᱹᱠᱛᱤ ᱠᱟᱱᱟ᱾ ᱡᱩᱫᱤ ᱟᱵᱚᱨᱮᱱ ᱵᱚᱸᱜᱟ ᱜᱮ ᱵᱟᱢ ᱴᱷᱤᱠᱟᱹ ᱠᱚᱣᱟ, ᱮᱱᱠᱷᱟᱱ ᱟᱢ ᱥᱚᱢᱟᱡᱽ ᱠᱷᱚᱱ ᱟᱢ ᱦᱚᱸ ᱰᱤᱞᱮᱴ ᱢᱮᱜᱮᱭᱟ ᱪᱮ ᱵᱟᱝᱟ? ᱥᱟᱦᱟ ᱢᱮᱜᱮᱭᱟ ᱪᱮ ᱵᱟᱝᱟ? ᱵᱷᱟᱨᱚᱛ ᱫᱤᱥᱚᱢ ᱟᱹᱫᱤᱵᱟᱹᱥᱤ ᱠᱚᱣᱟᱜ ᱠᱟᱱᱟ᱾ ᱩᱯᱨᱩᱢ ᱫᱚ ᱮᱱᱟᱝ ᱞᱤᱧ ᱞᱟᱹᱭ ᱟᱠᱟᱫᱼᱟ, ᱵᱷᱟᱨᱚᱛ ᱫᱤᱥᱚᱢ ᱟᱹᱫᱤᱵᱟᱹᱥᱤ ᱠᱚᱣᱟᱜ ᱠᱟᱱᱟ᱾ ᱚᱱᱟ ᱫᱚ ᱢᱟᱨᱟᱝ ᱢᱟᱨᱟᱝ ᱱᱟᱜᱟᱢᱤᱭᱟᱹ ᱡᱚᱛᱚ ᱦᱚᱲ ᱜᱮᱵᱚᱱ ᱵᱟᱰᱟᱭᱟ᱾ ᱵᱟᱰᱟᱭ ᱠᱟᱜ ᱯᱮ, ᱠᱷᱟᱹᱞᱤ ᱟᱹᱫᱤᱵᱟᱹᱥᱤ ᱫᱚ ᱠᱷᱟᱹᱞᱤ ᱥᱟᱱᱛᱟᱲ ᱥᱩᱢᱩᱝ ᱫᱚᱵᱚᱱ ᱵᱟᱝ ᱠᱟᱱᱟ᱾ ᱵᱷᱟᱨᱚᱛ ᱫᱤᱥᱚᱢ ᱨᱮ 786, ᱩᱲᱤᱭᱟᱹ ᱛᱮ ᱢᱮᱱ ᱜᱟᱱᱚᱜᱼᱟ, ᱩᱱᱟᱹᱜ ᱠᱷᱚᱱ ᱵᱟᱹᱲᱛᱤ ᱟᱹᱫᱤᱵᱟᱹᱥᱤ ᱢᱮᱱᱟᱜ ᱵᱚᱱᱟ᱾ ᱢᱤᱫᱴᱟᱝ ᱜᱮ ᱚᱱᱠᱟ ᱟᱹᱫᱤᱵᱟᱹᱥᱤ ᱛᱟᱦᱮᱸ ᱠᱟᱱᱟ, ᱩᱱᱤ ᱟᱡ ᱨᱚᱲ ᱦᱚᱲᱮ ᱜᱚᱡ ᱮᱱᱟ, ᱮᱱᱠᱷᱟᱱ ᱵᱚᱸᱜᱟ ᱫᱤᱥᱚᱢ ᱮᱱᱟ, ᱮᱱᱠᱷᱟᱱ ᱟᱡᱟᱜ ᱟᱲᱟᱝ ᱦᱚᱸ ᱚᱴᱟᱝ ᱮᱱᱟ, ᱪᱟᱵᱟᱭᱮᱱᱟ, ᱫᱷᱟᱹᱨᱛᱤ ᱠᱷᱚᱱ ᱢᱤᱴᱟᱹᱣ ᱮᱱᱟ᱾ ᱚᱱᱠᱟᱜᱮ ᱵᱷᱟᱨᱚᱛ ᱫᱤᱥᱚᱢ ᱨᱮ ᱛᱮᱦᱮᱧ ᱡᱩᱫᱤ ᱵᱚᱱ ᱧᱮᱞᱟ, 786 ᱠᱷᱚᱱ ᱯᱟᱠᱷᱟᱯᱟᱠᱷᱤ, ᱢᱟᱱᱮ ᱵᱟᱹᱲᱛᱤᱜᱼᱟ ᱵᱚᱱ, ᱟᱹᱫᱤᱵᱟᱹᱥᱤ ᱢᱮᱱᱟᱜ ᱵᱚᱱᱟ᱾ ᱚᱱᱠᱟ ᱵᱷᱤᱛᱨᱤ ᱨᱮ ᱟᱵᱚ ᱦᱩᱭᱩᱜ ᱠᱟᱱᱟ ᱛᱮᱦᱮᱧ ᱥᱟᱱᱛᱟᱲ ᱠᱟᱱᱟ ᱵᱚᱱ᱾ ᱟᱵᱚ ᱛᱮᱦᱮᱧ ᱡᱟᱦᱟᱱᱟᱜ ᱜᱮᱵᱚᱱ ᱠᱟᱹᱢᱤ, ᱡᱟᱦᱟᱱᱟᱜ ᱜᱮᱵᱚᱱ ᱵᱤᱦᱟ ᱵᱟᱯᱞᱟ, ᱪᱷᱩᱛ ᱪᱷᱟᱹᱴᱭᱟᱹᱨ, ᱡᱟᱦᱟᱱᱟᱜ ᱜᱮ ᱠᱟᱹᱢᱤ ᱦᱩᱭᱩᱜ, ᱚᱸᱰᱮ ᱫᱚ ᱦᱩᱭᱩᱜ ᱠᱟᱱᱟ ᱡᱟᱦᱟᱸ ᱜᱮ ᱮᱱᱟᱨᱮ ᱜᱚᱢᱠᱮ ᱛᱟᱠᱚ ᱠᱤᱪᱷᱩ ᱠᱚ ᱞᱟᱹᱭ ᱧᱚᱜ ᱠᱮᱭᱟ, ᱟᱹᱱᱟᱹᱨᱤ ᱠᱚ ᱵᱮᱱᱟᱣ ᱞᱮᱱᱟ, ᱚᱱᱟᱨᱮ ᱫᱚ ᱜᱚᱴᱟ ᱞᱮᱜᱼᱟ ᱠᱚ ᱵᱤᱱᱛᱤ ᱛᱷᱩᱛᱤ, ᱦᱟᱯᱲᱟᱢ ᱠᱚᱨᱮ ᱠᱷᱚᱱ ᱴᱷᱮᱱ ᱜᱮᱠᱚ ᱞᱟᱹᱭᱟ, ᱞᱩᱜᱩᱵᱩᱨᱩ ᱫᱚᱨᱵᱟᱨ ᱪᱟᱹᱴᱟᱹᱱᱤ ᱨᱮ 12 ᱥᱮᱨᱢᱟ 12 ᱥᱤᱧ ᱫᱩᱲᱩᱵ ᱠᱟᱛᱮ, ᱢᱟᱱᱮ ᱛᱤᱱᱟᱹᱜ ᱪᱮᱫ ᱞᱮᱠᱟ ᱫᱩᱲᱩᱵ ᱠᱟᱛᱮ ᱟᱵᱚ ᱟᱹᱱᱟᱹᱨᱤ ᱵᱮᱱᱟᱣ ᱠᱟᱛᱮ ᱠᱚ ᱵᱮᱱᱟᱣ ᱦᱚᱴᱚ ᱠᱟᱫᱟ, ᱚᱱᱟᱜᱮ ᱛᱮᱦᱮᱧ ᱫᱷᱟᱹᱵᱤᱡ ᱵᱚᱱ ᱫᱩᱲᱩᱵ ᱠᱟᱱᱟ᱾ ᱛᱚ ᱛᱮᱦᱮᱧ ᱵᱚᱱ ᱧᱮᱞᱟ, ᱛᱮᱦᱮᱧ ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ᱾ ᱵᱟᱰᱟᱭ ᱜᱮᱭᱟ ᱪᱮ ᱵᱚᱱ ᱵᱟᱝᱟ ᱵᱟᱵᱟ ᱠᱚ? ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱟᱨ ᱥᱚᱝᱵᱤᱫᱷᱟᱱ ᱠᱚ ᱪᱟᱹᱞᱩᱭᱮᱜᱼᱟ, ᱫᱩᱲᱩᱵ ᱠᱟᱛᱮ ᱠᱚ ᱪᱟᱹᱞᱩᱭᱮᱜᱼᱟ᱾ ᱡᱚᱠᱷᱚᱱ ᱯᱷᱩᱨᱜᱟᱹᱞ ᱫᱤᱥᱚᱢ ᱨᱮ ᱟᱵᱚ ᱥᱚᱢᱟᱡᱽ ᱨᱮᱱ ᱡᱟᱦᱟᱸ ᱜᱮ ᱥᱟᱱᱛᱟᱲ ᱟᱹᱫᱤᱵᱟᱹᱥᱤ ᱠᱚ ᱢᱮᱱᱟᱜ ᱠᱚᱣᱟ, ᱥᱟᱶᱛᱟ ᱞᱟᱹᱜᱤᱫ ᱪᱤᱨᱜᱟᱹᱞ ᱪᱮᱯᱮᱫ ᱫᱩᱲᱩᱵ ᱫᱚ ᱯᱟᱞᱮ ᱚᱱᱠᱟ ᱮᱱᱟ ᱨᱮᱠᱚ ᱞᱟᱹᱭ ᱠᱮᱜᱼᱟ, ᱯᱟᱞᱮ ᱚᱱᱠᱟ ᱵᱟᱝ ᱦᱩᱭ ᱟᱠᱟᱱᱟ, ᱵᱟᱭ ᱦᱩᱭᱩᱜᱼᱟ᱾ ᱫᱩᱲᱩᱵ ᱵᱚᱱ ᱢᱩᱥᱠᱤᱞᱚᱜᱼᱟ᱾ ᱛᱮᱦᱮᱧ ᱱᱚᱰᱮ ᱵᱚᱱ ᱢᱮᱱᱟ, ᱡᱩᱫᱤ ᱛᱮᱦᱮᱧ ᱱᱚᱰᱮ ᱫᱩᱲᱩᱵ ᱞᱟᱹᱜᱤᱫ ᱢᱟᱹᱡᱷᱤ ᱵᱟᱵᱟ ᱠᱚᱠᱚ ᱦᱚᱦᱚ ᱟᱠᱟᱜᱼᱟ, ᱢᱚᱬᱮ ᱢᱟᱯᱟᱹᱡᱷᱤ ᱠᱚᱠᱚ ᱦᱚᱦᱚ ᱟᱠᱟᱜᱼᱟ, ᱥᱟᱶᱛᱟ ᱨᱤᱱ ᱯᱮᱲᱟ ᱠᱚᱠᱚ ᱦᱤᱡᱩᱜᱼᱟ, ᱥᱟᱱᱟᱢ ᱠᱚ ᱪᱤᱨᱜᱟᱹᱞᱚᱜ ᱵᱚᱱ, ᱪᱮᱯᱮᱫ ᱟᱵᱚᱱ, ᱟᱞᱮ ᱞᱮ ᱪᱮᱫᱚᱜᱼᱟ, ᱟᱯᱮ ᱠᱟᱹᱴᱤᱡ ᱞᱮ ᱪᱮᱫ ᱛᱟᱨᱟ ᱠᱟᱯᱮᱭᱟ, ᱟᱯᱮ ᱴᱷᱮᱱ ᱠᱷᱚᱱ ᱟᱞᱮ ᱠᱟᱹᱴᱤᱡ ᱪᱮᱫ ᱠᱟᱛᱮ ᱞᱮ ᱪᱟᱞᱟᱜᱼᱟ᱾ ᱡᱚᱠᱷᱚᱱ ᱱᱚᱣᱟ ᱫᱩᱲᱩᱵ ᱠᱚᱨᱮ ᱫᱚ ᱟᱹᱰᱤ ᱰᱷᱮᱨ ᱥᱚᱢᱚᱭ ᱵᱟᱵᱚᱱ ᱮᱢᱟ, ᱡᱚᱛᱚ ᱦᱚᱲ ᱜᱮ ᱱᱚᱣᱟ ᱫᱚ ᱥᱤᱫᱷᱟᱹ ᱥᱤᱫᱷᱤ ᱠᱟᱛᱷᱟ ᱠᱟᱱᱟ, ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱟᱨ ᱚᱱᱟ ᱵᱮᱥ ᱫᱩᱲᱩᱵ ᱨᱮ, ᱪᱤᱨᱜᱟᱹᱞ ᱫᱩᱲᱩᱵ ᱨᱮ ᱟᱹᱰᱤ ᱜᱟᱱ ᱫᱚᱠᱚ ᱢᱮᱱᱟ ᱡᱮ ᱱᱚᱰᱮ ᱫᱚ ᱪᱤᱠᱟᱹ ᱛᱮᱢ ᱧᱟᱢᱟ᱾ ᱛᱚ ᱱᱚᱝᱠᱟ ᱜᱮ ᱫᱩᱠ ᱫᱚ ᱵᱩᱡᱷᱟᱹᱜ ᱠᱟᱱᱟ᱾ ᱛᱮᱦᱮᱧ ᱵᱟᱰᱟᱭ ᱠᱟᱜ ᱯᱮ, ᱡᱚᱠᱷᱚᱱ ᱱᱚᱰᱮ ᱞᱤᱧ ᱦᱮᱡᱚᱜ ᱠᱟᱱ ᱛᱟᱦᱮᱸᱫ, ᱱᱚᱣᱟ ᱱᱤᱭᱟᱹᱨ ᱡᱷᱚᱨᱚᱱ ᱟᱹᱛᱩ ᱨᱮᱜᱮ, ᱦᱩᱭ ᱫᱟᱲᱮᱭᱟᱜᱼᱟ ᱱᱚᱣᱟ ᱴᱚᱞᱟ ᱨᱮᱱ ᱠᱚᱲᱟ ᱫᱚᱠᱤᱱ ᱵᱟᱝ ᱠᱟᱱᱟ, ᱟᱫᱚ ᱱᱚᱰᱮ ᱱᱚᱝᱠᱟ ᱠᱤᱱ ᱢᱮᱱ ᱜᱚᱫ ᱠᱮᱭᱟ, ᱱᱩᱠᱩ ᱪᱤᱞᱤ ᱥᱟᱶᱛᱟ ᱥᱩᱥᱟᱹᱨᱤᱭᱟᱹ ᱠᱟᱱᱟ ᱠᱚ᱾ ᱟᱫᱚ ᱟᱹᱞᱤᱧ ᱫᱚ ᱱᱟᱥᱮᱱᱟᱜ ᱞᱤᱧ ᱚᱴᱠᱟᱣ ᱮᱱᱟ, ᱟᱫᱚ ᱞᱤᱧ ᱢᱮᱱᱟ, ᱚᱠᱟᱨᱮᱱ ᱠᱟᱱ ᱪᱚᱠᱤᱱ ᱤᱭᱟᱹ ᱠᱟᱱᱟ? ᱟᱫᱚ ᱞᱤᱧ ᱢᱮᱱ ᱜᱚᱫ ᱠᱮᱭᱟ, ᱥᱟᱶᱛᱟ ᱥᱩᱥᱟᱹᱨᱤᱭᱟᱹ ᱫᱚ ᱟᱞᱮ ᱫᱚᱞᱮ ᱵᱟᱝ ᱠᱟᱱᱟ, ᱥᱟᱶᱛᱟ ᱫᱩᱞᱟᱹᱲᱤᱭᱟᱹ ᱠᱟᱱᱟ, ᱮᱱᱟᱝ ᱠᱷᱚᱱ ᱠᱚ ᱞᱟᱹᱭ ᱟᱠᱟᱫᱼᱟ᱾ ᱪᱤᱞᱤ ᱠᱟᱱᱟᱞᱮ? ᱥᱟᱶᱛᱟ ᱫᱩᱞᱟᱹᱲᱤᱭᱟᱹ ᱠᱟᱱᱟ᱾ ᱩᱯᱨᱩᱢ ᱚᱱᱟᱛᱮ ᱫᱮᱥ ᱯᱟᱨᱟᱱᱤᱠ ᱠᱤᱧᱡᱷᱤᱨ ᱫᱤᱥᱚᱢ, ᱟᱹᱛᱩ ᱟᱹᱛᱩ ᱞᱮ ᱫᱟᱬᱟᱱᱟ᱾ ᱡᱚᱠᱷᱚᱱ ᱢᱟᱹᱡᱷᱤ ᱵᱮᱵᱚᱥᱛᱷᱟ ᱨᱮᱱ ᱦᱚᱲ ᱠᱟᱱᱟ, ᱛᱮᱦᱮᱧ ᱚᱱᱟ ᱤᱫᱤ ᱠᱟᱛᱮ ᱜᱮ ᱢᱟᱹᱡᱷᱤ ᱠᱚᱣᱟᱜ ᱠᱟᱛᱷᱟ ᱠᱟᱹᱴᱤᱡ ᱵᱚᱱ ᱨᱚᱲ ᱧᱚᱜᱟ᱾ ᱛᱮᱦᱮᱧ ᱧᱮᱞ ᱯᱮ, ᱢᱟᱹᱡᱷᱤ ᱵᱟᱵᱟ ᱚᱠᱚᱭ ᱠᱟᱱᱟ ᱠᱚ? ᱡᱚᱠᱷᱚᱱ ᱫᱤᱥᱚᱢ ᱵᱚᱱ ᱛᱮᱸᱜᱮᱱᱟ, ᱚᱸᱰᱮ ᱜᱮ ᱢᱟᱲᱟᱝ ᱢᱟᱹᱡᱷᱤ ᱵᱟᱵᱟ ᱵᱟᱝ ᱧᱟᱢ ᱠᱟᱛᱮ ᱫᱤᱥᱚᱢ ᱦᱚᱸ ᱵᱟᱢ ᱛᱮᱸᱜᱮᱱᱟ, ᱟᱨ ᱱᱟᱭᱠᱮ ᱵᱟᱝ ᱧᱟᱢ ᱠᱟᱛᱮ ᱫᱤᱥᱚᱢ ᱦᱚᱸ ᱵᱟᱭ ᱛᱮᱸᱜᱮᱱᱚᱜᱼᱟ᱾ ᱱᱚᱣᱟ ᱫᱚ ᱥᱟᱱᱟᱢ ᱦᱚᱲ, ᱟᱭᱳ ᱦᱚᱲ ᱦᱚᱸᱵᱚᱱ ᱵᱟᱰᱟᱭ ᱜᱮᱭᱟ, ᱵᱟᱵᱟ ᱦᱚᱲ ᱜᱮᱵᱚᱱ ᱵᱟᱰᱟᱭ ᱜᱮᱭᱟ, ᱟᱨ ᱜᱟᱹᱠᱷᱩᱲ ᱜᱚᱢᱠᱮ ᱦᱚᱸᱠᱚ ᱵᱟᱰᱟᱭ ᱜᱮᱭᱟ᱾ ᱛᱮᱦᱮᱧ ᱫᱩ ᱵᱟᱝ ᱨᱮ ᱧᱮᱞ ᱯᱮ, ᱛᱮᱦᱮᱧ ᱡᱚᱠᱷᱚᱱ ᱫᱤᱥᱚᱢ ᱵᱚᱱ ᱛᱮᱸᱜᱮᱱᱟ, ᱚᱱᱟ ᱫᱤᱥᱚᱢ ᱛᱮᱸᱜᱮᱱ ᱨᱮ ᱡᱟᱦᱟᱸᱭ ᱵᱚᱸᱜᱟ ᱢᱟᱹᱡᱷᱤ ᱵᱟᱵᱟᱣᱟᱜ ᱨᱤᱯᱨᱮᱡᱮᱱᱴ, ᱢᱟᱱᱮ ᱡᱟᱦᱟᱸᱭ ᱯᱨᱚᱛᱤᱱᱤᱫᱷᱤᱭᱮᱜᱼᱟ, ᱵᱟᱠᱷᱟᱱ ᱟᱡᱮ ᱱᱤᱛᱚᱝ ᱮ ᱪᱟᱹᱞᱩᱭᱮᱜᱼᱟ, ᱩᱱᱤᱜᱮ ᱱᱤᱛᱚᱝ ᱢᱟᱹᱡᱷᱤ ᱵᱟᱵᱟ ᱠᱚ ᱢᱮᱛᱟᱭ ᱠᱟᱱᱟ᱾ ᱟᱨ ᱢᱟᱹᱡᱷᱤ ᱵᱟᱵᱟ ᱫᱚᱭ ᱵᱚᱸᱜᱟ ᱠᱟᱱᱟ, ᱱᱚᱣᱟ ᱫᱚ ᱵᱟᱰᱟᱭ ᱜᱮᱭᱟ ᱪᱮ ᱵᱚᱱ ᱵᱟᱝᱟ? ᱵᱟᱰᱟᱭ ᱜᱮᱭᱟᱵᱚᱱ᱾ ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱡᱚᱜᱽ ᱢᱟᱹᱡᱷᱤ ᱵᱟᱵᱟ, ᱩᱱᱠᱩ ᱫᱚ ᱵᱚᱸᱜᱟ ᱠᱟᱱᱟ ᱠᱚ᱾ ᱮᱱᱟ ᱨᱮᱠᱚ ᱞᱟᱹᱭ ᱟᱠᱟᱜᱼᱟ, ᱢᱚᱬᱮ ᱠᱚ ᱵᱚᱱ ᱯᱮᱨᱮᱡ ᱩᱢᱟᱹᱲ ᱠᱚᱣᱟ, ᱢᱚᱬᱮ ᱢᱟᱯᱟᱹᱡᱷᱤ ᱠᱚᱣᱟᱜ ᱡᱮ ᱟᱹᱱᱟᱹᱨᱤ, ᱢᱚᱬᱮ ᱠᱚᱵᱚᱱ ᱯᱮᱨᱮᱡ ᱩᱢᱟᱹᱲ ᱠᱚ, ᱩᱱᱠᱩ ᱫᱚᱠᱚ ᱵᱚᱸᱜᱟ ᱠᱟᱱᱟ, ᱩᱱᱠᱩ ᱟᱵᱚᱨᱮᱱ ᱵᱚᱸᱜᱟ ᱠᱟᱱᱟ ᱠᱚ᱾ ᱦᱩᱭ ᱫᱟᱲᱮᱭᱟᱜᱼᱟ ᱛᱮᱦᱮᱧ ᱟᱵᱚᱭᱤᱡ ᱢᱟᱹᱡᱷᱤ ᱵᱟᱵᱟ ᱛᱮᱦᱮᱧ ᱯᱟᱹᱪᱷᱞᱟᱹ ᱥᱮᱫ ᱱᱚᱛᱮ ᱨᱮᱠᱤᱱ ᱫᱩᱲᱩᱵ ᱟᱠᱟᱱᱟ, ᱢᱟᱹᱡᱷᱤ ᱵᱟᱵᱟ ᱛᱟᱹᱠᱤᱱ᱾ ᱛᱮᱦᱮᱧ ᱫᱩ ᱵᱟᱝ ᱨᱮᱦᱚᱸ ᱧᱮᱞ ᱯᱮ, ᱵᱷᱟᱨᱚᱛ ᱟᱡᱟᱫ ᱠᱟᱛᱮ ᱱᱤᱛᱚᱝ ᱫᱷᱟᱹᱵᱤᱡ ᱨᱮᱦᱚᱸ ᱥᱟᱶᱛᱟ ᱨᱮᱱᱟᱝ ᱟᱹᱱᱟᱹᱨᱤ ᱡᱟᱦᱟᱸᱭ ᱩᱱᱟᱹᱝ ᱠᱚᱥᱴᱚ ᱛᱮ ᱪᱷᱩᱛ ᱮᱱ, ᱪᱷᱟᱹᱴᱭᱟᱹᱨ ᱮᱱ, ᱵᱟᱯᱞᱟᱭᱮᱱ, ᱵᱷᱟᱸᱰᱟᱱ ᱮᱱ, ᱩᱱᱟᱹᱜ ᱫᱚᱢᱮ ᱠᱚ ᱠᱟᱹᱢᱤᱭᱟ, ᱱᱩᱠᱩ ᱞᱟᱹᱜᱤᱫ ᱢᱟᱱ ᱥᱚᱱᱢᱟᱱ ᱫᱚ ᱟᱹᱰᱤ ᱰᱷᱮᱨ ᱫᱚ ᱵᱟᱵᱚᱱ ᱮᱢ ᱫᱟᱲᱮᱭᱟᱠᱚᱣᱟ᱾ ᱵᱟᱵᱟ ᱠᱚ, ᱥᱟᱹᱨᱤ ᱪᱮ ᱠᱷᱟᱹᱞᱤ ᱵᱟᱝ, ᱞᱟᱹᱭ ᱯᱮ᱾ ᱚᱱᱠᱟ ᱦᱩᱭᱩᱜ ᱠᱟᱱᱟ ᱪᱮ ᱵᱟᱝᱟ? ᱡᱚᱛᱚ ᱟᱹᱛᱩ ᱨᱮᱱᱟᱝ ᱠᱟᱛᱷᱟ ᱠᱟᱱᱟ᱾ ᱛᱮᱦᱮᱧ ᱡᱚᱠᱷᱚᱱ ᱵᱚᱸᱜᱟ ᱢᱟᱹᱡᱷᱤ ᱵᱟᱵᱟ, ᱵᱚᱸᱜᱟ ᱢᱟᱹᱡᱷᱤ ᱟᱭᱳ, ᱢᱟᱨᱟᱝ ᱢᱟᱨᱟᱝ ᱥᱴᱮᱡᱽ ᱯᱨᱳᱜᱨᱟᱢ ᱦᱩᱭᱩᱜᱼᱟ, ᱢᱟᱨᱟᱝ ᱢᱟᱨᱟᱝ ᱡᱟᱦᱟᱱᱟᱜ ᱦᱩᱭᱩᱜᱼᱟ, ᱢᱤᱫᱴᱟᱝ ᱢᱟᱹᱡᱷᱤ ᱵᱟᱵᱟ ᱫᱚ ᱥᱛᱷᱟᱱ ᱦᱚᱸ ᱵᱟᱠᱚ ᱮᱢᱟᱭᱟ᱾ ᱫᱩᱠ ᱵᱩᱡᱷᱟᱹᱣᱟ᱾ ᱚᱱᱟ ᱤᱫᱤ ᱠᱟᱛᱮ ᱜᱮ ᱛᱮᱦᱮᱧᱟᱜ ᱪᱤᱨᱜᱟᱹᱞ ᱫᱩᱯᱲᱩᱵ ᱫᱚ᱾ ᱢᱟᱹᱡᱷᱤ ᱵᱟᱵᱟ ᱟᱵᱚ ᱵᱚᱸᱜᱟ ᱠᱟᱱᱟ ᱠᱤᱱ, ᱚᱱᱟᱭ ᱨᱤᱯᱨᱮᱡᱮᱱᱴ ᱜᱮᱥᱮ ᱱᱤᱛᱚᱜ ᱢᱟᱹᱡᱷᱤ ᱦᱟᱲᱟᱢ ᱠᱟᱱᱟᱭ, ᱢᱟᱹᱡᱷᱤ ᱵᱟᱵᱟ ᱠᱟᱱᱟᱭ, ᱠᱤᱱᱛᱩ ᱩᱱᱠᱤᱱ ᱫᱚ ᱵᱚᱸᱜᱟ ᱠᱟᱱᱟ ᱠᱤᱱ᱾ ᱚᱱᱟ ᱜᱚᱥᱟᱬᱮ ᱨᱮ ᱡᱟᱦᱟᱸ ᱟᱹᱠᱤᱱᱟᱜ ᱢᱩᱴᱷᱟᱹᱱ ᱢᱮᱱᱟᱜ ᱜᱮᱭᱟ᱾ ᱛᱚ ᱱᱩᱠᱩ ᱞᱟᱹᱜᱤᱫ ᱱᱤᱛᱚᱝ ᱫᱷᱟᱹᱵᱤᱡ ᱟᱵᱚᱭᱤᱡ ᱢᱟᱹᱡᱷᱤ ᱵᱟᱵᱟ ᱠᱚ ᱟᱨ ᱢᱟᱹᱡᱷᱤ ᱟᱭᱳ ᱠᱚ, ᱱᱟᱭᱠᱮ ᱵᱟᱵᱟ ᱠᱚ, ᱱᱟᱭᱠᱮ ᱟᱭᱳ ᱠᱚ ᱱᱤᱛᱚᱝ ᱢᱟᱹᱱ ᱥᱚᱱᱢᱟᱱ ᱵᱟᱵᱚᱱ ᱮᱢ ᱟᱠᱟᱣᱟᱫ ᱠᱚᱣᱟ᱾ ᱮᱢ ᱟᱠᱟᱫ ᱠᱚ ᱛᱮᱵᱚᱱ? ᱯᱟᱞᱮ ᱵᱟᱝ ᱦᱩᱭ ᱟᱠᱟᱱ ᱜᱮᱭᱟ᱾ ᱟᱹᱰᱤ ᱜᱟᱱ ᱴᱚᱞᱟ ᱨᱮᱦᱚᱸ ᱱᱚᱝᱠᱟ, ᱟᱞᱮ ᱥᱮᱫ ᱦᱚᱸ ᱵᱟᱝ ᱦᱩᱭᱩᱜ ᱛᱟᱦᱮᱸᱫ ᱢᱟᱲᱟᱝ ᱢᱟᱲᱟᱝ ᱫᱚ᱾ ᱡᱚᱠᱷᱚᱱ ᱢᱤᱫᱴᱟᱝ ᱫᱩᱸᱫᱷᱟᱹ ᱫᱩᱸᱫᱷᱟᱹ ᱚᱯᱷᱤᱥᱟᱨ ᱮ ᱦᱤᱡᱩᱜᱼᱟ, ᱪᱮᱫ ᱛᱮᱫ ᱦᱚᱸ ᱵᱟᱭ ᱵᱟᱲᱟᱭᱟ, ᱵᱟᱠᱷᱟᱱ ᱪᱮᱫ ᱦᱚᱸ ᱵᱟᱝ ᱵᱟᱲᱟᱭ ᱨᱮᱦᱚᱸ ᱥᱩᱴ ᱵᱩᱴ ᱧᱚᱜ ᱠᱟᱛᱮ ᱦᱮᱡ ᱠᱚᱜᱼᱟ ᱪᱮ, ᱟᱨ ᱚᱱᱟ ᱡᱚ ᱵᱮᱥ ᱫᱷᱟᱨᱟ ᱵᱩᱴ ᱥᱩᱴ ᱠᱚ ᱦᱚᱨᱚᱜ ᱠᱟᱜᱼᱟ, ᱩᱱᱤ ᱛᱟᱹᱱᱤᱡ ᱦᱮᱡ ᱜᱚᱫ ᱠᱷᱟᱱ, "ᱥᱟᱨ ᱱᱚᱢᱚᱥᱠᱟᱨ, ᱟᱥᱚᱱᱛᱩ ᱵᱚᱥᱚᱱᱛᱩ", ᱚᱱᱠᱟ ᱢᱮᱱ ᱜᱚᱫ ᱟᱭᱟ᱾ ᱡᱩᱫᱤ ᱦᱚᱨᱚᱵᱚᱨᱚ ᱚᱠᱛᱚ ᱨᱮ ᱡᱩᱫᱤ ᱯᱟᱨᱠᱚᱢ ᱵᱟᱭ ᱛᱟᱦᱮᱸ ᱠᱚᱜᱼᱟ, ᱵᱟᱠᱷᱟᱱ ᱨᱟᱹᱯᱩᱫ ᱨᱟᱹᱯᱩᱫ ᱯᱟᱨᱠᱚᱢ ᱛᱟᱦᱮᱱᱟ, ᱚᱲᱟᱜ ᱨᱮ ᱪᱮᱭᱟᱨ ᱵᱟᱝ ᱛᱟᱦᱮᱱᱟ, ᱦᱟᱹᱱᱠᱩ ᱚᱲᱟᱜ ᱠᱷᱚᱱ ᱢᱟᱱᱮ ᱦᱩᱰᱤᱧ ᱢᱟᱨᱟᱝ ᱚᱲᱟᱜ, ᱦᱩᱰᱤᱧ ᱛᱮᱠᱚ ᱚᱲᱟᱜ ᱵᱟᱠᱷᱟᱱ ᱫᱟᱹᱭ ᱛᱟᱞᱟ ᱛᱮᱠᱚ ᱚᱲᱟᱜ ᱠᱷᱚᱱ ᱟᱹᱜᱩ ᱠᱟᱛᱮ ᱨᱮᱦᱚᱸ ᱪᱮᱭᱟᱨᱮᱢ ᱫᱩᱲᱩᱵ ᱟᱭ ᱠᱟᱱᱟ ᱪᱮ, ᱮᱢᱟᱭ ᱠᱟᱱᱟ ᱪᱮ ᱵᱟᱝᱟ, ᱥᱟᱨ ᱵᱚᱥᱚᱱᱛᱩ? ᱟᱨᱦᱚᱸ ᱡᱚᱠᱷᱚᱱ ᱪᱮᱫ ᱞᱮᱠᱟ ᱵᱚᱱ ᱫᱩᱲᱩᱵ ᱟᱠᱚᱣᱟ, ᱩᱱᱠᱩ ᱡᱩᱫᱤ ᱱᱟᱥᱮᱱᱟᱜ ᱚᱡᱽᱨᱟ ᱧᱚᱜ ᱠᱚᱣᱟ, ᱡᱚᱫ ᱧᱚᱜ ᱜᱮᱭᱟ ᱵᱚᱱ, ᱯᱩᱨᱟᱹ ᱱᱟᱣᱟ ᱞᱩᱜᱽᱲᱤ ᱠᱚ ᱛᱮᱦᱚᱸ ᱫᱚᱢᱮ ᱪᱮᱦᱨᱟᱢ ᱡᱚᱫ ᱜᱚᱫ ᱠᱮᱭᱟ ᱟᱨᱮᱢ ᱫᱩᱲᱩᱵ ᱠᱮᱫᱮᱭᱟ᱾ ᱠᱤᱱᱛᱩ ᱡᱟᱦᱟᱸᱭ ᱢᱟᱹᱡᱷᱤ ᱵᱟᱵᱟ ᱟᱵᱚ ᱵᱚᱱ ᱡᱟᱱᱟᱣ ᱮᱱᱟ, ᱵᱟᱵᱚᱱ ᱴᱷᱤᱠᱟᱹ ᱞᱮᱜᱼᱟ, ᱡᱚᱠᱷᱚᱱ ᱫᱷᱩᱲᱤ ᱫᱷᱟᱹᱨᱛᱤ ᱠᱷᱚᱱ ᱵᱚᱱ ᱥᱟᱦᱟᱜᱼᱟ, ᱩᱱ ᱡᱚᱦᱚᱜ ᱦᱚᱸ ᱟᱵᱚ ᱵᱟᱵᱚᱱ ᱴᱷᱤᱠᱟᱹᱭᱟ᱾ ᱩᱱ ᱠᱷᱚᱱ ᱜᱮ ᱫᱷᱩᱲᱤ ᱫᱷᱟᱹᱨᱛᱤ ᱠᱷᱚᱱ ᱵᱚᱱ ᱦᱮᱡ ᱮᱱᱟ, ᱩᱱ ᱡᱚᱦᱚᱜ ᱜᱮ ᱱᱟᱭᱠᱮ ᱵᱟᱵᱟ ᱠᱚ ᱢᱮᱛᱟᱭᱟ, "ᱛᱮᱦᱮᱧ ᱟᱵᱚ ᱜᱚᱨᱟᱢ ᱛᱮ ᱢᱤᱫᱴᱟᱝ ᱯᱚᱨᱡᱟᱭ ᱦᱮᱡ ᱮᱱᱟ, ᱢᱟ ᱟᱹᱵᱤᱱ ᱫᱚ ᱛᱮ", ᱩᱱ ᱡᱚᱦᱚᱜ ᱨᱮᱸᱜᱮᱡ ᱛᱮᱠᱤᱱ ᱛᱟᱦᱮᱱᱟ᱾ ᱵᱟᱰᱟᱭ ᱜᱮᱭᱟᱵᱚᱱ ᱱᱟᱭᱠᱮ ᱟᱭᱳ ᱠᱚᱫᱚ ᱥᱟᱱᱟᱢ ᱤᱭᱟᱹ ᱠᱚ ᱪᱮ ᱵᱟᱝ? ᱟᱨ ᱡᱟᱦᱟᱸ ᱦᱤᱞᱳᱜ ᱪᱷᱩᱛᱚᱜᱼᱟ, ᱪᱷᱟᱹᱴᱭᱟᱹᱨᱚᱜᱼᱟ, ᱚᱸᱰᱮ ᱢᱟ ᱫᱚᱢᱮ ᱠᱟᱹᱢᱤ, ᱢᱚᱬᱮ ᱢᱟᱯᱟᱹᱧᱡᱤ, ᱚᱱᱟ ᱠᱚᱫᱚ ᱥᱟᱱᱟᱢ ᱠᱚᱯᱮ ᱵᱟᱰᱟᱭ ᱜᱮᱭᱟ᱾ ᱤᱱᱟᱹ ᱯᱚᱨᱮ ᱡᱚᱠᱷᱚᱱ ᱵᱟᱯᱞᱟᱜᱼᱟᱭ, ᱵᱟᱯᱞᱟᱭᱮᱭᱟ ᱠᱚ, ᱚᱱᱟ ᱫᱚᱢᱮ ᱟᱨᱦᱚᱸ ᱠᱟᱹᱢᱤ, ᱜᱚᱴᱟ ᱧᱤᱫᱟᱹ, ᱯᱮ ᱥᱤᱧ ᱯᱮ ᱧᱤᱫᱟᱹ ᱜᱟᱱ ᱠᱚ ᱠᱟᱹᱢᱤᱭᱟ᱾ ᱚᱠᱚᱭ ᱠᱟᱹᱢᱤᱭᱟᱢ ᱠᱟᱱᱟ? ᱩᱱᱤ ᱥᱩᱴ ᱵᱩᱴ CM PM ᱫᱚ ᱵᱟᱠᱚ ᱠᱟᱹᱢᱤ ᱠᱟᱱᱟ᱾ ᱥᱚᱢᱟᱡᱽ ᱨᱮᱱ ᱟᱵᱚᱭᱤᱡ ᱵᱚᱸᱜᱟ ᱢᱟᱹᱡᱷᱤ ᱵᱟᱵᱟᱭ ᱨᱤᱯᱨᱮᱡᱮᱱᱴ, ᱩᱱᱤᱭᱟᱜ ᱛᱟᱹᱨᱤᱛᱮ ᱢᱚᱬᱮ ᱢᱟᱯᱟᱹᱧᱡᱤ ᱠᱚ ᱠᱟᱹᱢᱤ ᱠᱟᱱᱟ᱾ ᱢᱟᱹᱡᱷᱤ ᱵᱟᱵᱟ, ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ, ᱚᱱᱠᱟᱜᱮ ᱵᱟᱵᱟ ᱯᱟᱦᱴᱟ ᱟᱨ ᱟᱭᱳ ᱯᱟᱦᱴᱟ ᱦᱚᱸᱠᱚ ᱛᱟᱦᱮᱱ ᱠᱟᱱᱟ᱾ ᱱᱩᱠᱩ ᱠᱚ ᱠᱟᱹᱢᱤᱭᱟᱵᱚᱱ ᱠᱟᱱᱟ᱾ ᱛᱚ ᱱᱩᱠᱩ ᱞᱟᱹᱜᱤᱫ ᱫᱚ ᱢᱤᱫ ᱫᱤᱱ ᱜᱟᱱ ᱫᱷᱟᱹᱵᱤᱡ ᱦᱚᱸ ᱢᱟᱹᱡᱷᱤ ᱵᱟᱵᱟ ᱡᱚᱦᱟᱨ ᱜᱮ, ᱢᱟᱹᱡᱷᱤ ᱟᱭᱳ ᱡᱚᱦᱟᱨ ᱜᱮ, ᱱᱟᱭᱠᱮ ᱵᱟᱵᱟ ᱡᱚᱦᱟᱨ ᱜᱮ, ᱢᱤᱫᱴᱟᱝ ᱢᱟᱹᱱ ᱛᱟᱹᱱᱤᱡ ᱦᱚᱸ ᱵᱟᱵᱚᱱ ᱮᱢ ᱟᱠᱟᱫ᱾ ᱮᱢ ᱟᱠᱟᱫ ᱢᱤᱫ ᱫᱤᱱ ᱜᱟᱱ ᱵᱚᱱ ᱢᱮᱱ ᱵᱤᱰᱟᱹᱣ ᱟᱠᱟᱫ? ᱡᱚᱠᱷᱚᱱ ᱵᱚᱥ ᱥᱴᱮᱱᱰ ᱨᱮᱵᱚᱱ ᱧᱟᱢ ᱠᱮᱫᱟ, "ᱢᱟᱹᱡᱷᱤ ᱵᱟᱵᱟ ᱡᱚᱦᱟᱨ ᱜᱮ", ᱱᱚᱝᱠᱟ ᱵᱚᱱ ᱢᱮᱱ ᱵᱤᱰᱟᱹᱣ ᱟᱠᱟᱫ ᱠᱚᱣᱟ ᱛᱮ? ᱪᱮᱫᱟᱜ? ᱱᱚᱰᱮ ᱢᱟᱹᱱ ᱮᱢᱚᱜ ᱵᱚᱱ ᱠᱷᱟᱴᱚᱭᱮᱫᱼᱟ ᱱᱤᱛᱚᱝ᱾ ᱦᱩᱭ ᱫᱟᱲᱮᱭᱟᱜᱼᱟ, ᱢᱮᱱ ᱢᱟᱵᱚᱱ ᱢᱮᱱᱟ, ᱚᱞᱚᱜ ᱟᱵᱚᱱ, ᱯᱟᱲᱦᱟᱣᱮᱫᱼᱟ ᱵᱚᱱ, ᱱᱤᱛᱚᱝ ᱫᱷᱟᱹᱵᱤᱡ ᱟᱵᱚᱨᱮᱱ ᱦᱚᱲ, ᱟᱵᱚᱨᱮᱱ ᱵᱚᱸᱜᱟ, ᱟᱵᱚ ᱛᱮᱜᱮ ᱵᱟᱵᱚᱱ ᱴᱷᱤᱠᱟᱹᱭᱮᱫ ᱠᱚᱣᱟ᱾ ᱡᱩᱫᱤ ᱟᱵᱚᱨᱮᱱ ᱵᱚᱸᱜᱟ ᱜᱮ ᱵᱟᱢ ᱴᱷᱤᱠᱟᱹ ᱠᱚᱣᱟ, ᱮᱱᱠᱷᱟᱱ ᱟᱢ ᱥᱚᱢᱟᱡᱽ ᱠᱷᱚᱱ ᱟᱢ ᱦᱚᱸ ᱰᱤᱞᱮᱴ ᱢᱮ ᱜᱮᱭᱟ ᱪᱮ ᱵᱟᱝᱟ? ᱥᱟᱦᱟ ᱢᱮ ᱜᱮᱭᱟ ᱪᱮ ᱵᱟᱝᱟ? ᱛᱚ ᱱᱩᱠᱩ ᱠᱚ ᱱᱤᱛᱚᱜ ᱱᱚᱣᱟ ᱪᱤᱨᱜᱟᱹᱞ ᱟᱠᱷᱲᱟ ᱫᱚ ᱱᱚᱣᱟ ᱠᱟᱱᱟ, ᱱᱩᱠᱩ ᱠᱚᱵᱚᱱ ᱪᱤᱱᱦᱟᱹᱣ ᱠᱚᱢᱟ᱾ ᱥᱚᱢᱟᱡᱽ ᱨᱮ ᱱᱩᱠᱩ ᱫᱚ ᱢᱟᱹᱡᱷᱤ ᱵᱟᱵᱟ ᱢᱟᱹᱡᱷᱤ ᱟᱭᱳ ᱫᱚᱠᱚ ᱵᱟᱝ ᱠᱟᱱᱟ, ᱵᱚᱸᱜᱟ ᱠᱟᱱᱟ᱾ ᱟᱵᱚᱨᱮᱱ ᱢᱟᱹᱡᱷᱤ ᱵᱟᱵᱟ ᱛᱮᱦᱮᱧᱟᱜ ᱪᱤᱨᱜᱟᱹᱞ ᱟᱠᱷᱲᱟ ᱠᱷᱚᱱ ᱫᱚ ᱱᱚᱣᱟ ᱵᱚᱱ ᱪᱮᱫᱚᱜᱼᱟ, ᱡᱚᱠᱷᱚᱱ ᱡᱟᱦᱟᱸ ᱨᱮᱜᱮ ᱵᱚᱱ ᱧᱟᱢᱮ, ᱵᱚᱥ ᱨᱮᱵᱚᱱ ᱧᱟᱢᱮ, ᱫᱤᱞᱞᱤ ᱨᱮᱵᱚᱱ ᱧᱟᱢᱮ, ᱟᱵᱚᱭᱤᱡ ᱢᱟᱹᱡᱷᱤ ᱵᱟᱵᱟ ᱡᱩᱫᱤ ᱛᱟᱦᱮᱸ ᱠᱚᱜᱼᱟ, ᱦᱩᱭ ᱫᱟᱲᱮᱭᱟᱜᱼᱟ ᱫᱷᱩᱛᱤ ᱠᱟᱛᱮ ᱛᱟᱦᱮᱸ ᱠᱚᱜᱼᱟ, ᱱᱟᱭᱠᱮ ᱟᱭᱳ ᱦᱩᱭ ᱫᱟᱲᱮᱭᱟᱜᱼᱟ ᱱᱚᱝᱠᱟ ᱟᱵᱚ ᱞᱮᱠᱟᱜᱮ ᱛᱟᱦᱮᱸ ᱠᱚᱜᱼᱟ, ᱮᱱᱛᱮ ᱨᱮᱦᱚᱸ ᱠᱚᱢ ᱥᱮ ᱠᱚᱢ ᱡᱩᱫᱤ ᱱᱟᱭᱠᱮ ᱟᱭᱳ ᱡᱚᱦᱟᱨ ᱜᱮ, ᱤᱱᱟᱹᱜ ᱛᱮᱫᱚ ᱱᱟᱦᱟᱜ ᱵᱟᱵᱚᱱ ᱠᱷᱟᱴᱚ ᱜᱚᱫᱚᱜ ᱠᱟᱱᱟ᱾ ᱪᱮᱠᱟᱛᱮ? ᱱᱟᱭᱠᱮ ᱟᱭᱳ ᱜᱮ ᱵᱟᱰᱟᱭᱟ ᱛᱤᱱᱟᱹᱝ ᱠᱚᱥᱴᱚ ᱠᱟᱛᱮ ᱥᱩᱱᱩᱢ ᱥᱤᱸᱫᱩᱨ ᱠᱩᱲᱟᱹᱣ ᱠᱟᱛᱮ ᱟᱹᱛᱩ ᱫᱤᱥᱚᱢ ᱨᱮᱱᱟᱝ ᱨᱳᱜᱟᱜ ᱠᱷᱚᱱ ᱨᱩᱣᱟᱹ ᱵᱮᱢᱟᱨ ᱡᱚᱛᱚᱣᱟᱜ ᱱᱤᱨᱚᱲ ᱱᱤᱯᱷᱚᱴ ᱛᱟᱦᱮᱱ ᱞᱟᱹᱜᱤᱫ ᱟᱡ ᱮ ᱠᱟᱹᱢᱤ ᱠᱟᱱᱟ᱾ ᱚᱱᱟ ᱫᱚ ᱱᱟᱭᱠᱮ ᱟᱭᱳ ᱜᱮ ᱥᱤᱨᱯᱮ ᱵᱟᱰᱟᱭᱟ᱾ ᱛᱤᱱᱟᱹᱝ ᱠᱚᱥᱴᱚ, ᱛᱤᱱᱟᱹᱝ ᱤᱭᱟᱹ ᱠᱟᱛᱮ ᱟᱡ ᱟᱹᱛᱩ ᱫᱤᱥᱚᱢ ᱩᱰᱩᱠ ᱩᱰᱩᱠ ᱟᱹᱭᱩᱵ ᱡᱚᱦᱚᱜ ᱪᱤᱱᱛᱟᱹᱭᱟ, ᱪᱮᱫ ᱞᱮᱠᱟᱨᱮ ᱤᱧ ᱨᱮᱱ ᱯᱨᱚᱡᱟ ᱠᱚᱠᱚ ᱛᱟᱦᱮᱱᱟ᱾ ᱛᱚ ᱱᱚᱣᱟ ᱫᱚ ᱱᱟᱭᱠᱮ ᱟᱭᱳ ᱠᱚᱣᱟᱜ ᱜᱩᱱ ᱢᱮᱱᱟᱜ ᱜᱮᱭᱟ ᱱᱤᱛᱚᱝ ᱦᱚᱸ᱾ ᱦᱩᱭ ᱫᱟᱲᱮᱭᱟᱜᱼᱟ ᱱᱤᱛᱚᱝ ᱫᱚ ᱟᱠᱚ ᱞᱟᱹᱭ ᱜᱮᱥᱮ ᱵᱟᱠᱚ ᱞᱟᱹᱭ ᱫᱟᱲᱮᱭᱟᱜ ᱠᱟᱱᱟ, ᱠᱤᱱᱛᱩ ᱩᱱᱠᱩ ᱢᱟᱹᱱ ᱜᱮ ᱵᱟᱵᱚᱱ ᱮᱢ ᱫᱟᱲᱮᱭᱟᱠᱚ ᱠᱟᱱᱟ᱾ ᱚᱱᱟᱛᱤᱧ ᱢᱮᱱᱟ, ᱛᱮᱦᱮᱧᱟᱜ ᱪᱤᱨᱜᱟᱹᱞ ᱟᱠᱷᱲᱟ ᱠᱷᱚᱱ ᱱᱚᱰᱮ ᱵᱚᱱ ᱪᱮᱫᱚᱜᱼᱟ, ᱟᱵᱚ ᱥᱚᱢᱟᱡᱽ ᱨᱮᱱ ᱱᱟᱭᱠᱮ ᱵᱟᱵᱟ, ᱱᱟᱭᱠᱮ ᱟᱭᱳ ᱠᱚ, ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ ᱟᱭᱳ ᱠᱚ ᱢᱟᱹᱱ ᱥᱚᱱᱢᱟᱱ ᱵᱚᱱ ᱮᱢᱟ ᱠᱚᱣᱟ᱾ ᱦᱩᱭ ᱫᱟᱲᱮᱭᱟᱜᱼᱟ ᱢᱤᱫᱴᱟᱝ ᱡᱩᱫᱤ ᱛᱮᱦᱮᱧ ᱱᱚᱰᱮ ᱫᱩᱲᱩᱵ, ᱦᱩᱭ ᱫᱟᱲᱮᱭᱟᱜᱼᱟ ᱱᱚᱰᱮ ᱢᱟᱹᱡᱷᱤ ᱵᱟᱵᱟ ᱠᱤᱱ ᱫᱩᱲᱩᱵ ᱠᱚᱣᱟ, ᱱᱚᱰᱮ ᱢᱤᱫᱴᱟᱝ ᱮᱢᱮᱞᱮ ᱵᱟᱠᱷᱟᱱ ᱢᱚᱱᱛᱨᱤ ᱫᱩᱲᱩᱵ ᱠᱚᱣᱟ, ᱮᱱᱠᱷᱟᱱ ᱟᱵᱚ ᱛᱮᱦᱮᱧ ᱠᱷᱚᱱ ᱪᱤᱨᱜᱟᱹᱞ ᱟᱠᱷᱲᱟ ᱪᱮᱫ ᱠᱟᱫᱟ? ᱚᱠᱚᱭ ᱢᱟᱲᱟᱝ ᱵᱚᱱ ᱡᱚᱦᱟᱨᱟᱭ, ᱢᱟ ᱞᱟᱹᱭ ᱯᱮ? ᱚᱠᱚᱭ? ᱠᱤᱱᱛᱩ ᱡᱚᱛᱚ ᱦᱚᱲᱟᱜ ᱢᱚᱱᱮᱨᱮ ᱚᱱᱟ ᱫᱚ ᱵᱟᱭ ᱛᱟᱦᱮᱱᱟ, ᱮᱢᱮᱞᱮ ᱥᱟᱦᱮᱵᱽ ᱡᱚᱦᱟᱨ, ᱵᱟᱠᱷᱟᱱ ᱢᱚᱱᱛᱨᱤ ᱥᱟᱦᱮᱵᱽ ᱡᱚᱦᱟᱨ᱾ ᱠᱤᱱᱛᱩ ᱚᱱᱟ ᱫᱚ ᱜᱟᱞᱟᱛ ᱜᱮᱭᱟ᱾ ᱥᱟᱹᱦᱤ ᱫᱚ ᱦᱩᱭᱩᱜ ᱠᱟᱱᱟ ᱟᱵᱚᱭᱤᱡ ᱢᱟᱹᱡᱷᱤ ᱵᱟᱵᱟ, ᱢᱟᱹᱡᱷᱤ ᱵᱟᱵᱟ ᱟᱨ ᱢᱟᱹᱡᱷᱤ ᱟᱭᱳ ᱜᱮ ᱢᱟᱲᱟᱝ ᱫᱚ ᱡᱚᱦᱟᱨ ᱞᱟᱹᱠᱛᱤ ᱠᱟᱱᱟ᱾ ᱦᱩᱭ ᱫᱟᱲᱮᱭᱟᱜᱼᱟ ᱩᱱᱟᱹᱜ ᱚᱞᱚᱜ ᱯᱟᱲᱦᱟᱣ ᱵᱟᱭ ᱵᱟᱲᱟᱭᱟ, ᱦᱤᱱᱫᱤ ᱤᱝᱞᱤᱥ ᱛᱮ ᱵᱟᱭ ᱵᱟᱲᱟᱭᱟ, ᱮᱱᱛᱮ ᱨᱮᱦᱚᱸ ᱩᱱᱠᱩ ᱫᱚ ᱥᱟᱨᱦᱟᱣ ᱛᱮ ᱞᱟᱹᱠᱛᱤ ᱠᱟᱱᱟ ᱟᱨ ᱩᱱᱠᱩ ᱢᱟᱹᱱ ᱢᱟᱹᱡᱷᱤ ᱵᱟᱵᱟ ᱡᱚᱦᱟᱨ ᱜᱮ ᱢᱮᱱ ᱞᱟᱹᱠᱛᱤ ᱠᱟᱱᱟ᱾ ᱪᱮᱫᱟᱜ ᱪᱮ ᱱᱚᱣᱟ ᱟᱵᱚᱣᱟᱜ ᱫᱟᱹᱭᱠᱟᱹ ᱠᱟᱱᱟ ᱟᱨ ᱱᱚᱣᱟ ᱟᱵᱚᱣᱟᱜ ᱠᱟᱹᱢᱤ ᱠᱟᱱᱟ᱾ ᱪᱮᱠᱟᱛᱮ ᱱᱤᱛᱚᱝ ᱩᱱᱠᱩ ᱡᱩᱫᱤ ᱢᱟᱹᱱ ᱥᱚᱱᱢᱟᱱ ᱵᱟᱵᱚᱱ ᱮᱢ ᱫᱟᱲᱮᱭᱟᱠᱚ ᱠᱷᱟᱹᱛᱤᱨ ᱟᱵᱚ ᱥᱚᱢᱟᱡᱽ ᱵᱟᱹᱭ ᱵᱟᱹᱭ ᱛᱮ ᱦᱤᱴᱟᱹᱝ ᱡᱟᱲᱟᱝᱚᱜ ᱠᱟᱱᱟ᱾ ᱛᱚ ᱚᱱᱟᱛᱤᱧ ᱢᱮᱱᱟ, ᱛᱮᱦᱮᱧᱟᱜ ᱫᱩᱲᱩᱵ ᱠᱷᱚᱱ ᱫᱚ ᱟᱨ ᱛᱮᱦᱮᱧ ᱡᱟᱦᱟᱸ ᱜᱮ ᱵᱷᱚᱫᱨᱚ ᱢᱚᱱᱰᱚᱞᱤ ᱱᱚᱰᱮ ᱵᱚᱱ ᱦᱮᱡ ᱟᱠᱟᱱᱟ, ᱢᱟᱹᱡᱷᱤ ᱟᱠᱷᱲᱟ ᱨᱮ, ᱱᱤᱭᱟᱹ ᱡᱷᱚᱨᱚᱱ ᱢᱟᱹᱡᱷᱤ ᱛᱟᱹᱨᱤ ᱨᱮ, ᱡᱟᱦᱟᱸ ᱪᱷᱟᱢᱰᱟ ᱞᱟᱛᱟᱨ ᱨᱮ, ᱥᱟᱱᱟᱢ ᱠᱚᱜᱮ ᱱᱮᱦᱚᱨ, ᱢᱟᱹᱡᱷᱤ ᱵᱟᱵᱟ ᱢᱟᱹᱡᱷᱤ ᱟᱭᱳ ᱠᱚ ᱡᱟᱦᱟᱸ ᱨᱮᱜᱮ ᱵᱚᱱ ᱧᱟᱢ ᱠᱚ, ᱠᱚᱢ ᱥᱮ ᱠᱚᱢ ᱥᱟᱺᱜᱤᱧ ᱠᱷᱚᱱ ᱡᱩᱫᱤ ᱦᱤᱡᱩᱜ ᱠᱟᱱᱟ, "ᱢᱟᱹᱡᱷᱤ ᱟᱭᱳ ᱡᱚᱦᱟᱨ ᱜᱮ", ᱤᱱᱟᱹ ᱫᱚ ᱢᱟᱹᱱ ᱥᱚᱱᱢᱟᱱ ᱵᱚᱱ ᱮᱢᱟ ᱠᱚᱣᱟ᱾ ᱩᱱᱠᱩ ᱫᱚ ᱴᱟᱠᱟ ᱯᱩᱭᱥᱟᱹ ᱫᱚ ᱵᱟᱠᱚ ᱧᱟᱢᱟ᱾ ᱛᱤᱥ ᱨᱮᱦᱚᱸ ᱵᱟᱠᱚ ᱢᱮᱱ ᱵᱟᱲᱟ ᱠᱚᱣᱟ ᱢᱟᱹᱡᱷᱤ ᱱᱟᱭᱠᱮ ᱠᱚ, "ᱫᱮ ᱤᱧ ᱫᱚ ᱤᱢᱟᱹᱧ ᱯᱮ" ᱚᱱᱠᱟ᱾ ᱛᱚ ᱢᱟᱹᱱ ᱠᱟᱹᱴᱤᱡ ᱵᱚᱱ ᱮᱢᱟ ᱠᱚ ᱠᱷᱟᱱ, ᱵᱟᱡᱟᱨ ᱨᱮᱦᱚᱸ ᱵᱚᱱ ᱮᱢᱟ ᱠᱚᱣᱟ, ᱮᱱᱠᱷᱟᱱ ᱟᱵᱚ ᱥᱚᱢᱟᱡᱽ ᱨᱮᱱᱟᱜ ᱢᱟᱹᱱ ᱥᱚᱱᱢᱟᱱ ᱰᱷᱮᱨᱚᱜᱼᱟ᱾ ᱫᱩᱥᱨᱟ ᱞᱤᱧ ᱦᱤᱡᱩᱜᱼᱟ, ᱛᱚ ᱱᱩᱠᱩ ᱚᱠᱟᱨᱮ ᱡᱩᱜᱽ ᱡᱟᱯᱟᱜ ᱠᱷᱚᱱ ᱢᱮᱱᱟᱜ ᱠᱚᱣᱟ? ᱮᱱᱟ ᱨᱮᱞᱤᱧ ᱞᱟᱹᱭ ᱠᱮᱜᱼᱟ, ᱢᱟᱹᱡᱷᱤ ᱵᱟᱵᱟ ᱠᱚ ᱥᱚᱱᱢᱟᱱ ᱞᱤᱧ ᱪᱟᱵᱟ ᱠᱮᱜᱼᱟ᱾ ᱱᱤᱛᱚᱝ ᱞᱤᱧ ᱦᱮᱡ ᱮᱱᱟ, ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱫᱩᱲᱩᱵ ᱟᱛᱮ ᱠᱚ ᱪᱟᱹᱞᱩᱭᱮᱜᱼᱟ᱾ ᱡᱚᱠᱷᱚᱱ ᱵᱷᱟᱨᱚᱛ ᱫᱤᱥᱚᱢ ᱥᱚᱝᱵᱤᱫᱷᱟᱱ ᱵᱮᱱᱟᱣ ᱞᱮᱱᱟ, ᱡᱟᱦᱟᱸ ᱛᱤᱱᱟᱹᱜ ᱚᱞᱚᱜ ᱠᱚᱲᱟ ᱠᱚᱫᱚ ᱵᱚᱱ ᱵᱟᱲᱟᱭ ᱜᱮᱭᱟ, ᱪᱟᱹᱠᱨᱤ ᱡᱚᱵ ᱦᱳᱞᱰᱟᱨ ᱠᱚᱫᱚ, ᱡᱮ ᱥᱚᱝᱵᱤᱫᱷᱟᱱ ᱫᱚ ᱛᱤᱥ ᱵᱮᱱᱟᱣ ᱞᱮᱱᱟ? ᱱᱚᱛᱮ ᱨᱮ ᱯᱟᱹᱪᱷᱞᱟᱹ ᱥᱮᱫ ᱠᱷᱚᱱ ᱛᱤᱱᱟᱹᱜ? ᱛᱤᱱᱟᱹᱜ? 48 ᱠᱷᱚᱱ ᱫᱩᱲᱩᱵ ᱮᱦᱚᱵ ᱟᱠᱟᱱᱟ, 1948 ᱠᱷᱚᱱ ᱢᱟᱱᱩᱣᱟᱞᱤ᱾ ᱠᱤᱱᱛᱩ ᱱᱚᱣᱟ ᱨᱮᱱᱟᱝ ᱮᱦᱚᱵ ᱫᱚ 1600 ᱢᱚᱥᱤᱦᱟ ᱠᱷᱚᱱ ᱪᱟᱹᱞᱩ ᱟᱠᱟᱱᱟ᱾ ᱵᱷᱟᱨᱚᱛ ᱱᱚᱜᱼᱚ ᱥᱚᱝᱵᱤᱫᱷᱟᱱ ᱵᱮᱱᱟᱣ ᱫᱚ 1600 ᱢᱚᱥᱤᱦᱟ ᱠᱷᱚᱱ ᱵᱮᱱᱟᱣ ᱪᱟᱹᱞᱩ ᱞᱮᱱᱟ᱾ ᱮᱦᱚᱵ ᱠᱮᱜᱼᱟ ᱠᱚ 1946, ᱵᱮᱱᱟᱣ ᱮᱱᱟ ᱱᱚᱣᱟ ᱫᱚ 2 ᱵᱚᱨᱥᱚ 2 ᱢᱟᱥᱚ 18 ᱫᱤᱱ᱾ ᱵᱮᱱᱟᱣ ᱫᱚ ᱢᱟᱲᱟᱝ ᱢᱟᱲᱟᱝ ᱠᱷᱚᱱ ᱜᱮ ᱱᱚᱝᱠᱟ ᱠᱚ ᱵᱮᱱᱟᱣ ᱤᱫᱤᱭᱮᱫ ᱛᱟᱦᱮᱸᱫ, ᱠᱤᱱᱛᱩ ᱪᱷᱟᱹᱴᱭᱟᱹᱨ ᱟᱛᱮ ᱫᱚ ᱤᱱᱟᱹᱜ ᱠᱟᱛᱮ ᱠᱚ ᱵᱮᱱᱟᱣ ᱠᱮᱭᱟ᱾ ᱱᱚᱣᱟ ᱛᱮᱜᱮ ᱫᱤᱥᱚᱢ ᱪᱟᱹᱞᱩᱜ ᱠᱟᱱᱟ᱾ ᱵᱟᱰᱟᱭ ᱠᱟᱜ ᱢᱟ, ᱱᱚᱣᱟ ᱵᱷᱟᱨᱚᱛᱤᱭᱚ ᱥᱚᱝᱵᱤᱫᱷᱟᱱ, ᱱᱚᱣᱟ ᱨᱮᱜᱮ ᱟᱵᱚ ᱛᱮᱦᱮᱧ ᱵᱚᱱ ᱱᱚᱰᱮ ᱢᱟᱹᱡᱷᱤ ᱟᱠᱷᱲᱟ ᱨᱮ ᱵᱚᱱ ᱫᱩᱲᱩᱵ ᱟᱠᱟᱱ, ᱱᱚᱣᱟ ᱠᱟᱛᱷᱟ ᱦᱚᱸ ᱚᱞ ᱢᱮᱱᱟᱜᱼᱟ᱾ ᱡᱟᱦᱟᱸ ᱪᱮ ᱱᱚᱣᱟ ᱫᱚᱠᱚ ᱢᱮᱛᱟᱜᱼᱟ, ᱱᱚᱣᱟ ᱫᱚ ᱞᱤᱠᱷᱤᱛ ᱥᱚᱝᱵᱤᱫᱷᱟᱱ, ᱱᱚᱣᱟ ᱵᱷᱤᱛᱨᱤ ᱨᱮᱜᱮ ᱢᱮᱱᱟᱜᱼᱟ ᱚᱞᱤᱠᱷᱤᱛ ᱥᱚᱝᱵᱤᱫᱷᱟᱱ᱾ ᱚᱸᱰᱮ ᱜᱮ ᱢᱮᱱᱟᱜᱼᱟ ᱢᱟᱹᱡᱷᱤ ᱠᱚᱣᱟᱜ ᱫᱟᱲᱮ, ᱚᱸᱰᱮ ᱜᱮ ᱢᱮᱱᱟᱜᱼᱟ ᱢᱟᱹᱡᱷᱤ ᱵᱟᱵᱟ ᱠᱚ᱾ ᱟᱨᱴᱤᱠᱮᱞ 13, ᱱᱚᱣᱟ ᱥᱚᱝᱵᱤᱫᱷᱟᱱ ᱡᱩᱫᱤ, ᱥᱚᱝᱵᱤᱫᱷᱟᱱ ᱫᱚ ᱟᱹᱰᱤ ᱰᱷᱮᱨ ᱵᱟᱵᱚᱱ ᱪᱟᱞᱟᱜᱼᱟ, ᱪᱮᱠᱟᱛᱮ ᱟᱹᱰᱤ ᱰᱷᱮᱨ ᱥᱚᱢᱚᱭ ᱞᱟᱜᱟᱜᱼᱟ᱾ ᱡᱮ ᱥᱚᱝᱵᱤᱫᱷᱟᱱ 22 ᱵᱷᱟᱜᱽ, 395 ᱢᱩᱲᱚ ᱫᱷᱟᱨᱟ, 448 ᱱᱤᱛᱚᱝ ᱦᱩᱭ ᱟᱠᱟᱱᱟ᱾ ᱥᱟᱶᱛᱮ 12ᱴᱤ ᱥᱤᱰᱩᱞ, ᱚᱱᱟ ᱵᱷᱤᱛᱨᱤ ᱠᱷᱚᱱ ᱟᱵᱚ ᱡᱟᱦᱟᱸ ᱨᱮ ᱢᱮᱱᱟᱜ ᱵᱚᱱᱟ, ᱚᱱᱟ ᱫᱚ ᱟᱨᱴᱤᱠᱮᱞ 12 ᱟᱨ 13 ᱨᱮ᱾ ᱢᱟᱹᱡᱷᱤ ᱵᱟᱵᱟ ᱠᱚᱫᱚ ᱢᱮᱱᱟᱜ ᱠᱚᱣᱟ 13 ᱨᱮᱱᱟᱝ 1 ᱟᱨ 3 ᱨᱮ᱾ ᱵᱟᱲᱟᱭ ᱠᱟᱜ ᱯᱮ ᱤᱱᱟᱹᱜ ᱜᱮ᱾ ᱪᱮᱠᱟᱛᱮ ᱱᱚᱣᱟ ᱵᱩᱡᱷᱟᱹᱣ ᱞᱟᱹᱜᱤᱫ ᱫᱚ ᱟᱹᱰᱤ ᱢᱟᱨᱟᱝ ᱢᱟᱨᱟᱝ ᱦᱚᱲ ᱦᱚᱸ ᱥᱚᱸᱜᱮ ᱫᱚ ᱵᱟᱭ ᱵᱩᱡᱷᱟᱹᱣᱟ᱾ ᱡᱚᱠᱷᱚᱱ ᱟᱹᱞᱤᱧ ᱦᱚᱸ 7 ᱥᱮᱨᱢᱟ ᱜᱟᱱ ᱞᱤᱧ ᱯᱟᱲᱦᱟᱣ ᱟᱠᱟᱱᱟ, ᱛᱚᱵᱮ ᱩᱛᱟᱹᱨ ᱱᱚᱣᱟ ᱠᱟᱛᱷᱟ ᱞᱤᱧ ᱞᱟᱹᱭ ᱫᱟᱲᱮᱭᱟᱜ ᱠᱟᱱᱟ᱾ ᱛᱚ ᱚᱱᱟᱛᱤᱧ ᱢᱮᱱᱟ, ᱱᱚᱛᱮᱱᱟᱜ ᱫᱚᱵᱚᱱ ᱫᱮᱭᱟ ᱦᱟᱛᱟᱲ ᱠᱟᱜᱼᱟ᱾ ᱱᱤᱛᱚᱝ ᱚᱱᱟ ᱫᱩᱲᱩᱵ ᱛᱮ ᱟᱵᱚ ᱪᱮᱫ ᱞᱮᱠᱟ ᱥᱚᱢᱟᱡᱽ ᱵᱚᱱ ᱪᱟᱹᱞᱩᱭᱟ, ᱚᱱᱟ ᱠᱟᱛᱷᱟ ᱜᱮᱞᱤᱧ ᱞᱟᱲᱟᱣᱱᱟᱭᱟ᱾ ᱡᱚᱠᱷᱚᱱ ᱚᱱᱟ ᱥᱚᱝᱵᱤᱫᱷᱟᱱ 13 ᱨᱮ ᱢᱮᱱᱟᱜᱼᱟ 3, ᱛᱮᱦᱮᱧ ᱡᱮᱢᱚᱱ ᱫᱩᱲᱩᱵ ᱟᱠᱟᱱᱟ ᱢᱟᱹᱡᱷᱤ ᱵᱟᱵᱟ, ᱡᱚᱜᱚ ᱵᱟᱵᱟᱭ ᱦᱚᱦᱚ ᱟᱠᱟᱫ ᱵᱚᱱᱟ, ᱟᱨ ᱚᱱᱟ ᱟᱫᱮᱥ ᱛᱮ ᱢᱟᱹᱡᱷᱤ ᱛᱟᱹᱨᱤ ᱨᱮᱵᱚᱱ ᱫᱩᱲᱩᱵ ᱟᱠᱟᱱᱟ᱾ ᱦᱚᱱ ᱠᱚ, ᱦᱚᱯᱚᱱ ᱠᱚ, ᱠᱤᱢᱤᱱ ᱠᱚ, ᱵᱟᱯ ᱠᱚ, ᱫᱷᱚᱱ ᱠᱚ, ᱡᱚᱛᱚ ᱥᱟᱱᱟᱢ ᱠᱚᱜᱮ ᱱᱚᱣᱟ ᱫᱚ 13 ᱨᱮᱱᱟᱝ 1, 3 ᱨᱮ ᱢᱮᱱᱟᱜᱼᱟ᱾ ᱟᱨ ᱛᱤᱥ ᱠᱷᱚᱱ ᱵᱚᱱ ᱫᱩᱲᱩᱵ ᱟᱹᱜᱩ ᱟᱠᱟᱱᱟ, ᱢᱟᱹᱡᱷᱤ ᱵᱟᱵᱟ, ᱢᱟᱹᱡᱷᱤ ᱟᱭᱳ ᱠᱚ ᱡᱩᱫᱤ ᱠᱚ ᱦᱚᱦᱚᱭᱟ ᱡᱟᱦᱟᱱᱟᱜ ᱮᱴᱠᱮᱴᱚᱬᱮ ᱨᱮ, ᱚᱱᱟ ᱫᱚ ᱡᱩᱜᱽ ᱡᱟᱯᱟᱜ ᱠᱷᱚᱱ 13 ᱨᱮᱱᱟᱜ 1 ᱨᱮ ᱢᱮᱱᱟᱜᱼᱟ, ᱚᱱᱟ ᱫᱚ ᱵᱤᱫᱽᱭᱚᱢᱟᱱ ᱵᱤᱫᱷᱤ ᱦᱚᱸᱠᱚ ᱢᱮᱛᱟᱜᱼᱟ᱾ ᱛᱚ ᱚᱱᱟᱛᱤᱧ ᱢᱮᱱᱟ, ᱚᱱᱛᱮ ᱫᱚ ᱵᱟᱵᱚᱱ ᱪᱟᱞᱟᱜᱼᱟ᱾ ᱟᱨ ᱱᱚᱣᱟ ᱠᱚᱫᱚ ᱟᱨ ᱢᱤᱫ ᱫᱤᱱ ᱠᱚᱫᱚ ᱵᱚᱱ ᱪᱟᱨᱪᱟᱭᱟ᱾ ᱥᱟᱶᱛᱮ ᱱᱤᱛᱚᱝ ᱫᱚᱞᱤᱧ ᱦᱤᱡᱩᱜᱼᱟ ᱵᱷᱤᱞᱮᱡᱽ ᱯᱷᱟᱱᱰ᱾ ᱛᱚ ᱡᱩᱜᱽ ᱚᱱᱟ ᱨᱮᱞᱤᱧ ᱢᱮᱱ ᱠᱮᱜᱼᱟ, ᱵᱷᱟᱨᱚᱛ ᱫᱮᱥ, ᱡᱚᱭ ᱡᱚᱦᱟᱨ ᱠᱟ ᱱᱟᱨᱟ ᱦᱮ ᱵᱷᱟᱨᱚᱛ ᱫᱮᱥ ᱦᱟᱢᱟᱨᱟ ᱦᱮ᱾ ᱡᱩᱜᱽ ᱡᱟᱯᱟᱜ ᱠᱷᱚᱱ, ᱥᱚᱝᱵᱤᱫᱷᱟᱱ ᱵᱮᱱᱟᱣ ᱠᱷᱚᱱ ᱞᱟᱦᱟᱭᱮᱱ ᱠᱷᱚᱱ ᱵᱷᱟᱨᱚᱛ ᱨᱮᱱᱟᱜ ᱢᱟᱹᱡᱷᱤ ᱥᱤᱥᱴᱮᱢ ᱛᱟᱦᱮᱸ ᱠᱟᱱᱟ᱾ ᱚᱱᱟᱛᱮ ᱛᱤᱞᱠᱟᱹ ᱢᱟᱹᱡᱷᱤ ᱠᱚᱠᱚ ᱞᱟᱹᱲᱦᱟᱹᱭ ᱞᱮᱱᱟ᱾ ᱥᱟᱢ ᱯᱟᱨᱜᱟᱱᱟ, ᱮᱱᱟᱝ ᱨᱮᱵᱚᱱ ᱢᱮᱱ ᱠᱮᱜᱼᱟ, ᱜᱟᱯᱟ ᱦᱟᱸᱜ ᱡᱩᱱ 30 ᱥᱟᱱᱛᱟᱲ ᱠᱚᱣᱟᱜ ᱦᱩᱞ ᱫᱤᱵᱚᱥ, ᱟᱹᱫᱤᱢ ᱵᱷᱟᱨᱚᱛ ᱣᱟᱨᱞᱰ ᱨᱮᱱ ᱥᱟᱱᱛᱟᱲ ᱠᱚᱣᱟᱜ ᱡᱟᱦᱟᱸ ᱥᱟᱱᱛᱟᱞ ᱯᱟᱨᱜᱟᱱᱟ ᱴᱮᱱᱰᱮᱱᱥᱤ ᱮᱠᱴ, ᱡᱮ ᱥᱟᱱᱛᱟᱲ ᱦᱩᱞ ᱮᱱᱟᱝ ᱨᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ, 10,000 ᱠᱷᱚᱱ ᱰᱷᱮᱨ ᱵᱚᱱ ᱜᱚᱡ ᱞᱮᱱᱟ᱾ ᱜᱟᱯᱟ ᱡᱩᱱ 30 ᱠᱷᱚᱱ ᱮᱦᱚᱵ ᱞᱮᱱᱟ᱾ ᱟᱹᱰᱤᱜᱟᱱ ᱵᱷᱟᱨᱚᱛ ᱫᱤᱥᱚᱢ ᱨᱮ ᱦᱩᱞ ᱫᱤᱵᱚᱥ ᱠᱚ ᱢᱟᱱᱟᱣᱟ᱾ ᱚᱱᱠᱟᱜᱮ ᱡᱟᱦᱟᱸ ᱪᱮ ᱩᱱ ᱡᱚᱦᱚᱜ ᱠᱚ ᱯᱟᱨᱜᱟᱱᱟ ᱠᱚ, ᱢᱟᱹᱡᱷᱤ ᱠᱚ ᱩᱱ ᱠᱷᱚᱱ ᱜᱮᱠᱚ ᱛᱟᱦᱮᱸ ᱠᱟᱱᱟ᱾ ᱢᱟᱱᱮ ᱥᱚᱝᱵᱤᱫᱷᱟᱱ ᱫᱚ ᱩᱱ ᱡᱚᱦᱚᱜ ᱫᱚ 100 ᱦᱚᱸ ᱵᱟᱭ ᱛᱟᱦᱮᱸ ᱠᱟᱱᱟ᱾ 1852 ᱠᱷᱚᱱ ᱚᱱᱟ ᱡᱟᱦᱟᱸ ᱥᱤᱫᱩ ᱠᱟᱹᱱᱦᱩ ᱦᱩᱞ ᱠᱚ ᱢᱮᱱᱟ, ᱯᱩᱨᱟᱹ ᱚᱱᱟ ᱫᱚ ᱴᱷᱟᱹᱣᱠᱟᱹ ᱜᱮᱭᱟ, 1852 ᱠᱷᱚᱱ ᱠᱚ ᱪᱷᱩᱴᱟᱹᱣ ᱞᱮᱱᱟ᱾ 1852 ᱠᱷᱚᱱ 55-56 ᱨᱮᱫᱚ ᱡᱳᱨ ᱠᱚ ᱛᱟᱯᱟᱢᱮᱱᱟ᱾ ᱟᱨ ᱱᱚᱣᱟ ᱫᱚ ᱵᱮᱵᱚᱥᱛᱷᱟ ᱛᱟᱦᱮᱸ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ᱾ ᱛᱮᱦᱮᱧ ᱵᱚᱱ ᱫᱩᱲᱩᱵ ᱟᱠᱟᱱᱟ, ᱚᱱᱟ ᱵᱮᱵᱚᱥᱛᱷᱟ, ᱵᱷᱟᱸᱰᱟᱱᱚᱜ ᱠᱟᱱᱟ ᱵᱚᱱ, ᱚᱱᱟ ᱦᱚᱸ ᱵᱮᱵᱚᱥᱛᱷᱟ, ᱡᱟᱦᱟᱸ ᱜᱮ ᱵᱟᱯᱞᱟ ᱠᱚ ᱦᱩᱭᱩᱜ ᱠᱟᱱᱟ, ᱚᱱᱟ ᱦᱚᱸ ᱵᱮᱵᱚᱥᱛᱷᱟ ᱠᱟᱱᱟ᱾ ᱦᱟᱯᱲᱟᱢ ᱠᱚᱣᱟᱜ ᱛᱮᱸᱜᱮᱱ ᱡᱟᱦᱟᱸ ᱟᱹᱱᱟᱹᱨᱤ ᱠᱟᱱᱟ᱾ ᱛᱚ ᱱᱚᱣᱟ ᱫᱚ ᱡᱚᱠᱷᱚᱱ ᱚᱱᱟ ᱠᱚ ᱦᱩᱞ ᱞᱮᱜᱼᱟ, ᱚᱱᱟ ᱟᱹᱱᱟᱹᱨᱤ ᱠᱷᱚᱱ ᱩᱱ ᱡᱚᱦᱚᱜ ᱫᱚ ᱦᱩᱞ ᱞᱟᱹᱜᱤᱫ ᱠᱚ ᱛᱟᱦᱮᱸ ᱠᱟᱱᱟ᱾ ᱟᱨ ᱦᱩᱞ ᱠᱮᱜᱼᱟ ᱵᱚᱱ, ᱟᱵᱚ ᱫᱤᱥᱚᱢ ᱵᱚᱱ ᱧᱟᱢ ᱠᱮᱜᱼᱟ, ᱱᱤᱛᱚᱝ ᱫᱚ ᱟᱹᱛᱩ ᱫᱤᱥᱚᱢ ᱵᱚᱱ ᱪᱟᱞᱟᱣᱟ᱾ ᱛᱚ ᱟᱹᱛᱩ ᱫᱤᱥᱚᱢ ᱪᱮᱫ ᱞᱮᱠᱟ ᱨᱮᱵᱚᱱ ᱪᱟᱞᱟᱣᱟ? ᱚᱫᱷᱤᱠᱟᱨ ᱢᱮᱱᱟᱜ ᱜᱮᱭᱟ, ᱟᱵᱚᱣᱟᱜ ᱨᱟᱭᱤᱴᱥ ᱢᱮᱱᱟᱜ ᱜᱮᱭᱟ, ᱚᱞᱤᱠᱷᱤᱛ ᱥᱚᱝᱵᱤᱫᱷᱟᱱ ᱠᱟᱱᱟ᱾ ᱱᱚᱣᱟ ᱨᱮᱱᱟᱝ ᱞᱤᱠᱷᱤᱛ ᱥᱚᱝᱵᱤᱫᱷᱟᱱ ᱢᱤᱫ ᱚᱝ ᱠᱟᱱᱟ᱾ ᱢᱟᱹᱡᱷᱤ ᱟᱠᱷᱲᱟ ᱨᱮᱠᱚ ᱫᱩᱲᱩᱵᱼᱟ ᱟᱨ ᱥᱚᱢᱟᱡᱽ ᱨᱮᱱᱟᱜ ᱠᱟᱛᱷᱟ ᱠᱚ ᱪᱟᱨᱪᱟᱭᱟ᱾ ᱛᱮᱦᱮᱧ ᱢᱟᱹᱡᱷᱤ ᱟᱠᱷᱲᱟ ᱪᱮᱫᱟᱜ ᱵᱟᱹᱭ ᱵᱟᱹᱭᱛᱮ ᱱᱚᱣᱟ ᱫᱩᱲᱩᱵ ᱩᱱᱟᱹᱝ ᱠᱚᱲᱟ ᱠᱚᱣᱟᱜ, ᱜᱤᱫᱽᱨᱟᱹ ᱠᱚᱣᱟᱜ ᱤᱪᱪᱷᱩ ᱠᱚ ᱵᱟᱹᱱᱩᱜ ᱟᱱᱟ ᱟᱨ ᱵᱚᱭᱦᱟ ᱠᱚᱣᱟᱜ ᱦᱚᱸ ᱩᱱᱟᱹᱜ ᱜᱚᱨᱚᱡᱽ ᱫᱚ ᱵᱟᱹᱱᱩᱜ ᱟᱱᱟ᱾ ᱢᱟᱹᱡᱷᱤ ᱯᱟᱨᱜᱟᱱᱟ ᱫᱚ ᱢᱤᱫᱴᱟᱝ ᱥᱚᱨᱠᱟᱨ ᱠᱟᱱᱟ ᱠᱚ, ᱱᱚᱣᱟ ᱫᱚ ᱥᱤᱫᱷᱟᱹ ᱜᱮᱭᱟ, ᱥᱯᱚᱥᱴᱤ ᱜᱮᱭᱟ, ᱵᱟᱰᱟᱭ ᱠᱟᱜ ᱯᱮ᱾ ᱢᱟᱹᱡᱷᱤ ᱯᱟᱨᱜᱟᱱᱟ ᱡᱮ ᱥᱚᱨᱠᱟᱨ, ᱢᱟᱹᱡᱷᱤ, ᱢᱚᱬᱮ ᱢᱟᱯᱟᱹᱡᱷᱤ ᱛᱤᱱᱟᱹᱜ ᱢᱮᱱᱟᱜ ᱠᱚᱣᱟ? ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ᱾ ᱱᱩᱠᱩ ᱫᱤᱭᱮ ᱛᱮᱜᱮ ᱴᱚᱞᱟ ᱨᱮᱱᱟᱝ ᱚᱛ ᱦᱟᱥᱟ ᱦᱟᱹᱴᱤᱧᱚᱜ ᱠᱟᱱᱟ, ᱵᱟᱲᱟᱭ ᱜᱮᱭᱟ ᱪᱮ ᱵᱚᱱ ᱵᱟᱝᱟ? ᱵᱚᱭᱦᱟ ᱵᱚᱭᱦᱟ ᱠᱚ ᱦᱟᱹᱴᱤᱧᱚᱜ ᱠᱟᱱ ᱜᱮᱭᱟ ᱪᱮ ᱵᱟᱝᱟ? ᱮᱱᱠᱷᱟᱱ ᱨᱮᱵᱷᱤᱱᱤᱭᱩ ᱰᱤᱯᱟᱨᱴᱢᱮᱱᱴ ᱠᱚ ᱠᱟᱹᱢᱤ ᱠᱟᱱ ᱜᱮᱭᱟ, ᱥᱚᱪᱤᱵᱽ ᱠᱚ ᱡᱟᱦᱟᱸᱭ ᱥᱮᱠᱨᱮᱴᱟᱨᱤ ᱯᱨᱮᱥᱤᱰᱮᱱᱴ ᱠᱚ ᱢᱮᱱᱟᱜ ᱠᱚᱣᱟ ᱪᱮ ᱵᱟᱝᱟ? ᱟᱨ ᱢᱟᱹᱡᱷᱤ ᱟᱠᱷᱲᱟ ᱨᱮᱜᱮ ᱡᱟᱦᱟᱸᱭ ᱡᱩᱫᱤ ᱵᱚᱭᱦᱟ ᱵᱚᱭᱦᱟ ᱠᱤᱱ ᱛᱟᱯᱟᱢ, ᱵᱟᱠᱷᱟᱱ ᱱᱩᱠᱤᱱ ᱵᱚᱭᱦᱟ ᱠᱤᱱ ᱛᱟᱯᱟᱢ, ᱱᱩᱠᱤᱱᱟᱜ ᱥᱟᱞᱟ ᱥᱩᱛᱨᱟᱹ ᱵᱤᱱᱟᱹ ᱯᱩᱭᱥᱟᱹ ᱛᱮ ᱡᱩᱫᱤ ᱛᱚᱯᱟᱜᱚᱜᱼᱟ, ᱢᱚᱪᱟ ᱛᱮᱜᱮ ᱨᱚᱲ ᱛᱮᱜᱮ ᱠᱚ ᱛᱚᱯᱟᱜᱟ ᱩᱱᱠᱤᱱ, ᱚᱱᱟ ᱦᱚᱸ ᱟᱠᱷᱲᱟ ᱨᱮᱦᱚᱸ ᱚᱱᱟ ᱚᱠᱚᱭᱟᱜ ᱠᱤᱱ ᱠᱟᱹᱢᱤ ᱠᱮᱜᱼᱟ? ᱠᱳᱨᱴᱟᱜ᱾ ᱠᱳᱨᱴᱟᱜ ᱠᱤᱱ ᱠᱟᱹᱢᱤ ᱠᱮᱜᱼᱟ ᱪᱮ ᱵᱟᱝᱟ? ᱠᱳᱨᱴ ᱠᱚᱪᱟᱹᱨᱤ ᱡᱟᱦᱟᱸ ᱠᱚ ᱠᱟᱹᱢᱤᱭᱟ ᱚᱱᱟ ᱜᱮ ᱪᱮ ᱵᱟᱝᱟ? ᱱᱚᱣᱟ ᱠᱷᱟᱹᱛᱤᱨ ᱚᱱᱟ ᱦᱚᱸᱠᱤᱱ ᱠᱟᱹᱢᱤ ᱠᱮᱜᱼᱟ᱾ ᱡᱩᱫᱤ ᱤᱱᱟᱹ ᱯᱚᱨᱮ ᱡᱟᱦᱟᱱᱟᱜ ᱜᱮ ᱦᱩᱭᱮᱱ, ᱵᱚᱸᱜᱟ ᱵᱩᱨᱩ, ᱚᱱᱟ ᱦᱚᱸᱠᱤᱱ ᱠᱟᱹᱢᱤ ᱠᱮᱜᱼᱟ, ᱡᱚᱛᱚᱣᱟᱜ ᱠᱚ ᱠᱟᱹᱢᱤ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮᱜᱮ ᱢᱤᱫᱴᱟᱝ ᱢᱟᱹᱡᱷᱤ ᱟᱠᱷᱲᱟ ᱫᱩᱲᱩᱵ ᱫᱚ ᱜᱨᱟᱢ ᱥᱚᱵᱷᱟ ᱠᱚ ᱢᱮᱛᱟᱜᱼᱟ᱾ ᱛᱮᱦᱮᱧ ᱡᱮᱵᱚᱱ ᱫᱩᱲᱩᱵ ᱠᱟᱱᱟ, ᱡᱟᱦᱟᱸ ᱛᱤᱱᱟᱹᱜ ᱜᱮ ᱚᱲᱟᱜ ᱫᱚ ᱦᱩᱭᱩᱜ, ᱱᱚᱣᱟ ᱜᱮᱠᱚ ᱢᱮᱛᱟᱜᱼᱟ ᱜᱨᱟᱢ ᱥᱚᱵᱷᱟ᱾ ᱥᱚᱝᱵᱤᱫᱷᱟᱱ ᱨᱮ ᱢᱮᱱᱟᱜᱼᱟ, ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱪᱤ ᱜᱨᱟᱢ ᱥᱚᱵᱷᱟ᱾ ᱵᱟᱲᱟᱭ ᱠᱟᱜ ᱯᱮ, ᱢᱟᱹᱡᱷᱤ ᱵᱟᱵᱟ ᱠᱚᱣᱟᱜ ᱫᱚ ᱱᱩᱱᱟᱹᱜ ᱰᱷᱮᱨ ᱫᱟᱲᱮ ᱢᱮᱱᱟᱜ ᱜᱮᱭᱟ, ᱱᱟᱭᱠᱮ ᱵᱟᱵᱟ ᱠᱚᱣᱟᱜ ᱦᱚᱸ ᱵᱟᱲᱟᱭ ᱫᱟᱲᱮ ᱢᱮᱱᱟᱜ ᱜᱮᱭᱟ, ᱠᱤᱱᱛᱩ ᱟᱵᱚᱨᱮ ᱵᱟᱝ ᱵᱟᱲᱟᱭ ᱠᱟᱨᱚᱱ ᱛᱮ ᱱᱚᱣᱟ ᱠᱚᱫᱚ ᱚᱠᱚᱭ ᱞᱟᱹᱭᱟᱢᱟ? ᱱᱚᱣᱟ ᱞᱟᱹᱞᱟᱹᱭ ᱞᱟᱹᱜᱤᱫ ᱚᱠᱚᱭ ᱦᱚᱸ ᱵᱟᱠᱚ ᱦᱤᱡᱩᱜᱼᱟ ᱵᱟᱨᱦᱮ ᱠᱷᱚᱱ᱾ ᱟᱨ ᱟᱵᱚ ᱥᱚᱢᱟᱡᱽ ᱜᱟᱛᱟᱠ ᱪᱷᱟᱰᱟ ᱠᱟᱛᱮ ᱱᱚᱣᱟ ᱵᱟᱠᱚ ᱞᱟᱹᱞᱟᱹᱭᱟ ᱚᱠᱚᱭ ᱦᱚᱸ᱾ ᱡᱚᱠᱷᱚᱱ ᱢᱟᱹᱡᱷᱤ ᱯᱟᱨᱜᱟᱱᱟ ᱫᱚᱠᱚ ᱥᱚᱨᱠᱟᱨ ᱠᱟᱱᱟ, ᱥᱚᱨᱠᱟᱨᱟᱜ ᱡᱚ ᱢᱤᱫᱴᱟᱝ ᱵᱮᱝᱠ ᱮᱠᱟᱣᱩᱱᱴ ᱢᱮᱱᱟᱜᱼᱟ, ᱴᱨᱮᱡᱟᱨᱤ ᱨᱩᱞᱥ ᱠᱚ ᱢᱮᱛᱟᱜᱼᱟ᱾ ᱡᱚᱠᱷᱚᱱ ᱚᱸᱰᱮ ᱟᱠᱚ ᱥᱚᱨᱠᱟᱨ ᱪᱟᱹᱞᱩᱜ ᱞᱟᱹᱜᱤᱫ ᱛᱮ ᱨᱩᱞᱥ ᱢᱮᱱᱟᱜᱼᱟ, ᱢᱟᱱᱮ ᱵᱮᱝᱠ ᱮᱠᱟᱣᱩᱱᱴ ᱢᱮᱱᱟᱜᱼᱟ᱾ ᱟᱵᱚ ᱵᱟᱲᱟᱭ ᱜᱮᱭᱟᱵᱚᱱ, ᱟᱵᱚ ᱛᱮᱦᱮᱧ ᱡᱩᱫᱤ ᱵᱚᱱ ᱠᱩᱞᱤ ᱠᱚᱣᱟ ᱡᱚᱛᱚ ᱦᱚᱲ, ᱢᱤᱢᱤᱫᱴᱟᱝ ᱦᱚᱲ ᱵᱚᱱ ᱠᱩᱞᱤ ᱜᱚᱫ ᱠᱚᱣᱟ, ᱛᱮᱦᱮᱧ ᱱᱚᱰᱮ ᱫᱩᱲᱩᱵ ᱵᱷᱤᱛᱨᱤ ᱨᱮᱦᱚᱸ ᱛᱤᱱᱟᱹᱜ ᱦᱚᱲᱟᱜ ᱮᱠᱟᱣᱩᱱᱴ ᱢᱮᱱᱟᱜᱼᱟ, ᱡᱚᱛᱚ ᱦᱚᱲ ᱵᱚᱱ ᱛᱩᱞ ᱜᱮᱭᱟ᱾ ᱦᱩᱭ ᱫᱟᱲᱮᱭᱟᱜᱼᱟ ᱠᱟᱹᱴᱤᱡ ᱜᱤᱫᱽᱨᱟᱹ ᱠᱚᱜᱮ ᱵᱟᱵᱚᱱ ᱮᱠᱟᱣᱩᱱᱴ ᱟᱠᱟᱫ ᱠᱚᱣᱟ, ᱪᱮ ᱵᱟᱝᱟ? ᱠᱤᱱᱛᱩ ᱵᱟᱫ ᱵᱟᱹᱠᱤ ᱵᱟᱠᱷᱟᱱ ᱢᱚᱬᱮ ᱜᱚᱴᱟᱝ ᱛᱩᱨᱩᱭ ᱜᱚᱴᱟᱝ ᱮᱠᱟᱣᱩᱱᱴ ᱢᱮᱱᱟᱜ ᱜᱮᱭᱟ, ᱪᱮ ᱵᱟᱝᱟ? ᱚᱱᱠᱟᱜᱮ ᱥᱮᱫᱟᱭ ᱦᱚᱸ ᱛᱟᱦᱮᱸ ᱠᱟᱱᱟ ᱠᱟᱹᱣᱰᱤ ᱢᱩᱨᱩᱭ ᱵᱮᱵᱚᱥᱛᱷᱟ᱾ ᱠᱟᱹᱣᱰᱤ ᱢᱩᱨᱩᱭ ᱵᱮᱵᱚᱥᱛᱷᱟ ᱫᱚ ᱠᱟᱹᱴᱤᱡ ᱤᱧ ᱯᱩᱥᱴᱟᱹᱣ ᱧᱚᱜ ᱟᱯᱮ ᱠᱟᱱᱟ᱾ ᱯᱟᱹᱦᱤᱞ ᱯᱟᱹᱦᱤᱞ ᱫᱚ ᱫᱟᱸᱥᱟᱭ ᱦᱚᱸᱠᱚ ᱪᱟᱞᱟᱜ ᱛᱟᱦᱮᱸᱫ ᱜᱮ, ᱵᱟᱵᱟ ᱠᱚ ᱪᱟᱞᱟᱜ ᱛᱟᱦᱮᱸᱫ ᱜᱮ, ᱪᱮ ᱵᱚᱱ ᱵᱟᱝᱟ? ᱜᱟᱹᱲᱤ ᱡᱚᱠᱷᱚᱱ ᱵᱚᱱ ᱪᱟᱞᱟᱜᱼᱟ, ᱜᱟᱹᱲᱤ ᱪᱟᱣᱞᱮ ᱠᱚ ᱟᱹᱜᱩ ᱠᱟᱛᱮ ᱢᱟᱹᱡᱷᱤ ᱰᱩᱞᱟᱹ ᱨᱮᱵᱚᱱ ᱵᱟᱭ ᱠᱟᱜᱼᱟ, ᱪᱮ ᱵᱟᱝᱟ? ᱡᱚᱠᱷᱚᱱ ᱵᱚᱱ ᱵᱟᱭ ᱠᱟᱜᱼᱟ, ᱚᱠᱛᱚ ᱵᱮᱲᱟ ᱨᱮ ᱟᱵᱚ ᱴᱚᱞᱟ ᱨᱤᱱ ᱚᱠᱚᱭ ᱠᱚᱪᱚ ᱡᱚᱢ ᱠᱚ ᱟᱱᱟᱴ ᱠᱚ ᱦᱮᱡ ᱜᱚᱫᱚᱜᱼᱟ, ᱡᱩᱫᱤ ᱵᱟᱠᱚ ᱠᱩᱲᱟᱹᱜᱼᱟ, ᱚᱱᱟ ᱪᱟᱣᱞᱮ ᱠᱚ ᱤᱫᱤ ᱠᱟᱛᱮ ᱠᱚᱵᱚᱱ ᱡᱚᱢ ᱵᱟᱧᱪᱟᱣ ᱟᱠᱟᱱ ᱜᱮᱭᱟ ᱪᱮ ᱵᱟᱝᱟ? ᱦᱩᱭ ᱟᱠᱟᱱ ᱜᱮᱭᱟ ᱪᱮ ᱵᱟᱝᱟ? ᱯᱟᱹᱦᱤᱞ ᱯᱟᱹᱦᱤᱞ ᱚᱱᱟ ᱫᱚ ᱛᱟᱦᱮᱸ ᱠᱟᱱ ᱜᱮᱭᱟ ᱯᱟᱹᱦᱤᱞ ᱠᱷᱚᱱ᱾ ᱱᱤᱛᱚᱝ ᱡᱚᱠᱷᱚᱱ 20-30 ᱵᱚᱨᱥᱚ ᱵᱷᱤᱛᱨᱤ ᱨᱮᱫᱚ ᱱᱚᱣᱟ ᱠᱚᱦᱚᱸ ᱵᱚᱱ ᱚᱴᱟᱝ ᱜᱤᱰᱤ ᱠᱟᱫᱟ᱾ ᱢᱟᱹᱡᱷᱤ ᱰᱷᱩᱞᱟᱹ ᱠᱚᱨᱮ ᱟᱨ ᱱᱮᱛᱟᱨ ᱪᱟᱣᱞᱮ ᱵᱟᱸᱫᱤ ᱠᱚᱦᱚᱸ ᱵᱟᱹᱱᱩᱜᱼᱟ ᱪᱮ ᱦᱩᱲᱩ ᱵᱟᱸᱫᱤ ᱠᱚᱦᱚᱸ ᱵᱟᱹᱱᱩᱜᱼᱟ᱾ ᱥᱮᱫᱟᱭ ᱫᱚ ᱛᱟᱦᱮᱸ ᱠᱟᱱ ᱜᱮᱭᱟ, ᱦᱟᱯᱲᱟᱢ ᱠᱚᱫᱚ ᱠᱚ ᱵᱟᱧᱪᱟᱣ ᱟᱹᱜᱩ ᱞᱮᱫ ᱜᱮᱭᱟ ᱢᱟᱹᱡᱷᱤᱭᱟᱜ ᱠᱟᱹᱣᱰᱤ ᱢᱩᱨᱩᱭ ᱵᱮᱵᱚᱥᱛᱷᱟ, ᱡᱟᱦᱟᱸ ᱰᱷᱩᱞᱟᱹ ᱵᱟᱸᱫᱤ, ᱤᱝᱞᱤᱥ ᱛᱮᱫᱚ ᱠᱚ ᱢᱮᱛᱟᱜ ᱠᱷᱟᱱ ᱵᱷᱤᱞᱮᱡᱽ ᱯᱷᱚᱱᱰ᱾ ᱪᱮᱠᱟᱛᱮ ᱱᱮᱛᱟᱨ ᱡᱚᱛᱚ ᱤᱝᱞᱤᱥ ᱛᱮᱜᱮ ᱵᱚ ᱨᱚᱲ ᱠᱟᱱᱟ ᱛᱚ᱾ ᱚᱱᱠᱟᱜᱮ ᱥᱚᱨᱠᱟᱨ ᱢᱤᱫᱴᱟᱝ ᱮ ᱵᱮᱱᱟᱣ ᱠᱮᱜᱼᱟ SHG group, ᱢᱚᱦᱤᱲᱟ ᱢᱟᱱ ᱠᱚ, ᱟᱭᱳ ᱦᱚᱲ ᱠᱚᱫᱚ ᱵᱷᱟᱹᱜᱤ ᱫᱚᱢᱮ ᱯᱮ ᱵᱟᱲᱟᱭᱟ ᱚᱱᱟ ᱠᱚᱫᱚ᱾ 10 ᱡᱚᱱ ᱨᱮ ᱢᱤᱫᱴᱟᱝ ᱜᱨᱩᱯ ᱚᱱᱠᱟ ᱦᱩᱭ ᱵᱮᱱᱟᱣ ᱟᱠᱟᱫ ᱜᱮᱭᱟ ᱪᱮ ᱵᱟᱝᱟ? ᱟᱵᱚ ᱟᱹᱫᱤᱢ ᱠᱚᱣᱟᱜ ᱫᱚ ᱡᱩᱜᱽ ᱡᱟᱯᱟᱜ ᱠᱷᱚᱱ ᱛᱟᱦᱮᱸ ᱠᱟᱱᱟ ᱠᱟᱹᱣᱰᱤ ᱢᱩᱨᱩᱭ ᱵᱮᱵᱚᱥᱛᱷᱟ ᱫᱚ, ᱠᱤᱱᱛᱩ ᱚᱱᱟ ᱫᱚ ᱱᱤᱛᱚᱝ ᱫᱚ ᱵᱟᱹᱭ ᱵᱟᱹᱭ ᱛᱮ ᱰᱷᱤᱞᱟᱹᱣ ᱠᱮᱜᱼᱟ ᱵᱚᱱ᱾ ᱮᱱᱠᱷᱟᱱ ᱟᱵᱚ ᱥᱟᱶᱛᱟ ᱴᱷᱤᱠ ᱛᱟᱦᱮᱱᱟ? ᱢᱟ ᱞᱟᱹᱭ ᱧᱚᱜ ᱯᱮ, ᱛᱟᱦᱮᱱᱟ ᱪᱮ ᱵᱟᱭ ᱛᱟᱦᱮᱱᱟ? ᱵᱟᱭ ᱛᱟᱦᱮᱱᱟ᱾ ᱮᱱᱟᱝ ᱨᱤᱧ ᱞᱟᱹᱭ ᱠᱮᱫ, ᱢᱟᱹᱡᱷᱤ ᱯᱟᱨᱜᱟᱱᱟ ᱢᱤᱫ ᱥᱚᱨᱠᱟᱨ ᱠᱟᱱᱟ ᱠᱚ, ᱟᱨ ᱱᱩᱠᱩ ᱫᱚ ᱚᱱᱟ ᱡᱟᱦᱟᱸ ᱞᱮᱠᱟ ᱥᱚᱨᱠᱟᱨ ᱠᱚᱠᱚ ᱪᱟᱹᱞᱩᱭᱮᱫᱼᱟ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱟᱨ ᱢᱤᱫᱴᱟᱝ ᱦᱩᱭᱩᱜ ᱠᱟᱱᱟ ᱵᱷᱟᱨᱚᱛ ᱥᱚᱨᱠᱟᱨ᱾ ᱵᱟᱲᱟᱭ ᱠᱟᱜ ᱯᱮ, ᱠᱮᱱᱫᱨᱚ ᱥᱚᱨᱠᱟᱨ, ᱨᱟᱡᱽ ᱥᱚᱨᱠᱟᱨ ᱟᱨ ᱵᱷᱟᱨᱚᱛ ᱥᱚᱨᱠᱟᱨ᱾ ᱡᱟᱦᱟᱸ ᱛᱤᱱᱟᱹᱜ ᱜᱮ ᱠᱮᱱᱫᱨᱚ ᱥᱚᱨᱠᱟᱨ ᱚᱸᱰᱚᱨ ᱨᱮᱵᱚᱱ ᱦᱤᱡᱩᱜ ᱠᱟᱱᱟ, ᱩᱱᱠᱩ ᱫᱚ ᱡᱮ ᱫᱤᱞᱞᱤ ᱠᱚᱨᱮ ᱠᱚ ᱛᱟᱦᱮᱱ ᱠᱟᱱᱟ, ᱮᱢᱯᱤ ᱮᱢᱮᱞ ᱠᱚ, ᱚᱱᱟ ᱫᱚ ᱠᱮᱱᱫᱨᱚ ᱥᱚᱨᱠᱟᱨ᱾ ᱨᱟᱡᱽᱡᱚ ᱥᱚᱨᱠᱟᱨ ᱫᱚ ᱵᱷᱩᱵᱽᱱᱮᱥᱚᱨ ᱨᱮ ᱡᱟᱦᱟᱸ ᱠᱚ ᱢᱮᱱᱟᱜ ᱠᱚ, ᱩᱱᱠᱩ ᱫᱚ ᱨᱟᱡᱽᱡᱚ ᱥᱚᱨᱠᱟᱨ᱾ ᱟᱹᱛᱩ ᱫᱤᱥᱚᱢ ᱨᱮ ᱡᱟᱦᱟᱸᱭ ᱠᱚ ᱪᱟᱹᱞᱩᱭᱮᱫᱼᱟ, ᱱᱚᱣᱟ ᱫᱚ ᱜᱨᱟᱢ ᱥᱚᱵᱷᱟ᱾ ᱛᱚ ᱳᱰᱤᱥᱟ ᱨᱮᱫᱚ ᱱᱚᱣᱟ ᱫᱚ ᱟᱹᱰᱤ ᱰᱷᱮᱨ ᱫᱚ ᱵᱟᱠᱚ ᱞᱟᱹᱭ ᱵᱟᱲᱟᱭᱟ᱾ ᱢᱟᱹᱡᱷᱤ ᱟᱠᱷᱲᱟ ᱫᱩᱲᱩᱵ ᱜᱮᱠᱚ ᱢᱮᱛᱟᱜᱼᱟ᱾ ᱠᱚᱲᱟ ᱠᱩᱲᱤ ᱡᱟᱦᱟᱸᱛᱮ ᱠᱚᱲᱟ ᱵᱚᱭᱦᱟ ᱠᱚ, ᱠᱩᱲᱤ ᱵᱚᱭᱦᱟ ᱠᱚ ᱡᱚᱦᱚᱸ ᱡᱩᱫᱤ ᱢᱟᱹᱡᱷᱤ ᱟᱠᱷᱲᱟ ᱨᱮᱵᱚᱱ ᱫᱩᱲᱩᱵ ᱮᱱᱟ ᱟᱨ ᱟᱵᱚ ᱡᱟᱦᱟᱸ ᱫᱚᱨᱠᱟᱨᱚᱜ ᱠᱟᱱᱟ ᱵᱚᱱ ᱟᱨ ᱡᱚᱛᱚ ᱦᱚᱲ ᱢᱟᱱᱟᱣ ᱛᱮ ᱵᱟᱫᱽᱫᱷᱚᱜ ᱟᱠᱚ, ᱱᱚᱣᱟ ᱜᱮᱠᱚ ᱢᱮᱛᱟᱜᱼᱟ ᱜᱨᱟᱢ ᱥᱚᱵᱷᱟ᱾ ᱵᱟᱰᱟᱭ ᱠᱟᱜ ᱢᱟ, ᱥᱠᱩᱞ ᱨᱮ ᱡᱚᱠᱷᱚᱱ ᱥᱠᱩᱞ ᱠᱚᱢᱤᱴᱤ ᱠᱚᱠᱚ ᱛᱟᱦᱮᱱᱟ, ᱥᱠᱩᱞ ᱠᱚᱢᱤᱴᱤ ᱡᱟᱦᱟᱸ ᱠᱚ ᱵᱮᱱᱟᱣᱟ, ᱚᱱᱟ ᱫᱚ ᱥᱚᱨᱠᱟᱨ ᱢᱟᱱᱟᱣ ᱛᱮ ᱦᱩᱭ ᱟᱭᱟ, ᱚᱠᱚᱭ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱨᱮᱦᱚᱸ᱾ ᱚᱱᱠᱟᱜᱮ ᱱᱤᱪᱞᱟ ᱥᱛᱚᱨ ᱨᱮ ᱡᱟᱦᱟᱸ ᱞᱟᱛᱟᱨ ᱨᱮ ᱫᱷᱟᱯ ᱨᱮ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱵᱷᱟᱨᱚᱛ ᱥᱚᱨᱠᱟᱨ ᱵᱟ ᱜᱨᱟᱢ ᱥᱚᱵᱷᱟ᱾ ᱛᱮᱦᱮᱧ ᱠᱚᱲᱟ ᱵᱚᱭᱦᱟ ᱠᱚ, ᱠᱩᱲᱤ ᱵᱚᱭᱦᱟ ᱡᱟᱦᱟᱸ ᱵᱚᱱ ᱫᱩᱲᱩᱵ ᱟᱠᱟᱱᱟ, ᱡᱟᱦᱟᱱᱟᱜ ᱜᱮᱵᱚᱱ ᱢᱮᱱ, ᱚᱱᱟ ᱜᱮᱠᱚ ᱢᱮᱛᱟᱜᱼᱟ ᱜᱨᱟᱢ ᱥᱚᱵᱷᱟ᱾ ᱡᱚᱠᱷᱚᱱ ᱩᱱᱠᱩ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨᱟᱜ ᱫᱚ ᱪᱮᱫ ᱪᱮᱫ ᱢᱮᱱᱟᱜᱼᱟ ᱢᱟᱥᱮ? ᱟᱠᱚᱣᱟᱜ ᱮᱠᱟᱣᱩᱱᱴ ᱢᱮᱱᱟᱜᱼᱟ, ᱴᱨᱮᱡᱟᱨᱤ ᱨᱩᱞᱥ ᱢᱮᱱᱟᱜᱼᱟ᱾ ᱛᱚ ᱚᱱᱠᱟᱜᱮ ᱱᱤᱛᱚᱝ ᱦᱚᱸ ᱟᱵᱚ ᱥᱚᱢᱟᱡᱽ ᱞᱟᱦᱟᱜ ᱞᱟᱹᱜᱤᱫ ᱛᱮᱠᱷᱟᱱ ᱟᱵᱚ ᱥᱚᱢᱟᱡᱽ ᱠᱷᱚᱱ ᱰᱚᱠᱴᱚᱨ, ᱤᱧᱡᱤᱱᱤᱭᱟᱨ, ᱟᱵᱚ ᱥᱚᱢᱟᱡᱽ ᱠᱷᱚᱱ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ, ᱟᱵᱚ ᱥᱚᱢᱟᱡᱽ ᱠᱷᱚᱱ ᱡᱩᱫᱤ ᱤᱧᱡᱤᱱᱤᱭᱟᱨ ᱠᱤᱝᱵᱟ ᱥᱟᱭᱮᱱᱴᱤᱥᱴ ᱵᱮᱱᱟᱣ ᱞᱟᱹᱜᱤᱫ ᱛᱮᱠᱷᱟᱱ ᱯᱩᱭᱥᱟᱹ ᱴᱟᱠᱟ ᱫᱚᱨᱠᱟᱨᱚᱜ ᱜᱮᱭᱟ ᱪᱮ ᱵᱟᱝᱟ? ᱫᱚᱨᱠᱟᱨᱚᱜ ᱜᱮᱭᱟ ᱪᱮ ᱵᱟᱝᱟ? ᱛᱚ ᱚᱱᱟ ᱞᱟᱹᱜᱤᱫ ᱛᱮ ᱦᱚᱨ ᱟᱹᱛᱩ ᱨᱮ ᱡᱟᱦᱟᱸ ᱞᱮᱠᱟ ᱥᱚᱨᱠᱟᱨ ᱟᱠᱚᱣᱟᱜ ᱠᱤᱪᱷᱩ ᱠᱟᱜᱚᱡᱽ ᱯᱚᱛᱚᱨ ᱠᱚᱠᱚ ᱵᱮᱱᱟᱣᱮᱫᱼᱟ, ᱚᱱᱠᱟᱜᱮ ᱢᱟᱹᱡᱷᱤ ᱵᱟᱵᱟ ᱟᱨ ᱢᱚᱬᱮ ᱢᱟᱯᱟᱹᱡᱷᱤ ᱠᱚ ᱜᱚᱲᱚ ᱛᱮ ᱤᱨᱟᱹᱞ ᱜᱚᱴᱟᱝ ᱨᱮᱡᱤᱥᱴᱚᱨ ᱦᱩᱭᱩᱜ ᱫᱚᱨᱠᱟᱨ᱾ ᱢᱟᱱᱮ ᱞᱟᱪᱷᱟ, ᱢᱟᱱᱮ ᱨᱮᱡᱤᱥᱴᱚᱨ ᱜᱮ ᱫᱚᱢᱮ ᱡᱚᱛᱚ ᱦᱚᱲ ᱵᱚᱱ ᱵᱩᱡᱷᱟᱹᱣᱟ᱾ ᱢᱟᱱᱮ ᱢᱤᱫᱴᱟᱝ ᱛᱤᱱᱟᱹᱜ ᱢᱮᱱᱟᱜ ᱠᱚ ᱚᱱᱟ ᱱᱤᱭᱟᱹ ᱡᱷᱚᱨᱚᱱ ᱟᱹᱛᱩ ᱨᱮ, ᱚᱱᱟ ᱢᱤᱫᱴᱟᱝ ᱨᱮᱡᱤᱥᱴᱚᱨ ᱦᱩᱭᱩᱜ ᱢᱟ᱾ ᱱᱮᱥ ᱛᱤᱱᱟᱹᱜ ᱠᱚ ᱡᱚᱱᱟᱢ ᱮᱱᱟ, ᱟᱵᱚ ᱟᱹᱛᱩ ᱛᱮ ᱱᱟᱣᱟ ᱯᱮᱲᱟ ᱠᱚᱠᱚ ᱦᱮᱡ ᱮᱱᱟ, ᱡᱟᱱᱟᱢ ᱨᱮᱡᱤᱥᱴᱚᱨ ᱛᱟᱦᱮᱱ ᱢᱟ᱾ ᱤᱱᱟᱹ ᱯᱚᱨᱮ ᱦᱤᱡᱩᱜ ᱢᱟ ᱵᱟᱯᱞᱟ, ᱚᱱᱟ ᱨᱮᱡᱤᱥᱴᱚᱨ ᱛᱟᱦᱮᱱ ᱢᱟ, ᱟᱨ ᱵᱷᱟᱸᱰᱟᱱ ᱨᱮᱡᱤᱥᱴᱚᱨ ᱛᱟᱦᱮᱱ ᱢᱟ᱾ ᱥᱟᱶᱛᱮ ᱚᱱᱠᱟᱜᱮ ᱚᱞᱚᱜ ᱯᱟᱲᱦᱟᱣ ᱠᱚ ᱛᱟᱦᱮᱱ ᱠᱷᱟᱱ ᱟᱹᱰᱤ ᱱᱟᱯᱟᱭᱚᱜᱼᱟ᱾ ᱚᱱᱠᱟᱜᱮ ᱟᱹᱛᱩ ᱨᱮ ᱢᱤᱫᱴᱟᱝ ᱮᱠᱟᱣᱩᱱᱴ ᱛᱟᱦᱮᱱ ᱫᱚᱨᱠᱟᱨ᱾ ᱢᱤᱫᱴᱟᱝ ᱥᱚᱢᱟᱡᱽ ᱞᱟᱦᱟᱜ ᱞᱟᱹᱜᱤᱫ ᱛᱮᱠᱷᱟᱱ ᱯᱩᱭᱥᱟᱹ ᱫᱚ ᱦᱟᱢᱮᱥᱟ ᱫᱚᱨᱠᱟᱨ ᱜᱮᱭᱟ ᱪᱮ ᱵᱟᱝᱟ? ᱫᱚᱨᱠᱟᱨ ᱜᱮᱭᱟ ᱪᱮ ᱵᱟᱝᱟ? ᱛᱮᱦᱮᱧ ᱡᱟᱦᱟᱱᱟᱜ ᱜᱮᱵᱤᱱ, ᱡᱟᱦᱟᱱᱟᱜ ᱜᱮ ᱢᱮᱱ ᱵᱤᱱ, ᱟᱹᱞᱤᱧ ᱫᱚ ᱱᱚᱝᱠᱟ ᱛᱮᱜᱮ ᱜᱟᱱᱚᱜ, ᱚᱱᱟ ᱫᱚ ᱵᱟᱝᱟ, ᱯᱩᱭᱥᱟᱹ ᱫᱚ ᱞᱟᱜᱟᱜ ᱜᱮᱭᱟ᱾ ᱚᱱᱟ ᱞᱟᱹᱜᱤᱫ ᱛᱮ ᱟᱹᱛᱩ ᱡᱩᱫᱤ ᱪᱟᱞᱟᱜ ᱞᱟᱹᱜᱤᱫ ᱛᱮ ᱠᱷᱟᱱ ᱢᱤᱫᱴᱟᱝ ᱥᱮᱫᱟᱭᱟᱜ ᱡᱟᱦᱟᱸ ᱵᱚᱱ ᱰᱷᱤᱞᱟᱹᱣ ᱟᱠᱟᱫ ᱠᱟᱹᱣᱰᱤ ᱢᱩᱨᱟᱹᱭ ᱵᱮᱵᱚᱥᱛᱷᱟ ᱜᱮᱵᱚᱱ ᱠᱮᱴᱮᱡ ᱨᱩᱣᱟᱹᱲᱟ᱾ ᱠᱟᱹᱣᱰᱤ ᱢᱩᱨᱟᱹᱭ ᱵᱮᱵᱚᱥᱛᱷᱟ ᱡᱟᱦᱟᱸ ᱦᱟᱯᱲᱟᱢ ᱠᱚᱠᱚ ᱵᱟᱹᱜᱤ ᱦᱚᱴᱚ ᱟᱠᱟᱫᱼᱟ, ᱠᱤᱪᱷᱤ ᱠᱤᱪᱷᱤ ᱵᱚᱱ ᱪᱟᱹᱞᱩ ᱵᱟᱲᱟ ᱞᱮᱜᱼᱟ, ᱚᱱᱟ ᱜᱮᱵᱚᱱ ᱠᱮᱴᱮᱡ ᱨᱩᱣᱟᱹᱲᱟ᱾ ᱢᱤᱫᱴᱟᱝ ᱮᱠᱟᱣᱩᱱᱴ, ᱱᱚᱰᱮ ᱱᱚᱝᱠᱟ ᱠᱞᱚᱵ ᱮᱠᱟᱣᱩᱱᱴ ᱠᱚ ᱢᱮᱱᱟᱜᱼᱟ ᱪᱮ ᱵᱟᱝᱟ? ᱢᱮᱱᱟᱜ ᱜᱮᱭᱟ ᱛᱚ? ᱛᱚ ᱵᱚᱱᱫ ᱟᱠᱟᱱᱟ ᱠᱚ ᱞᱟᱹᱭᱮᱜᱼᱟ᱾ ᱵᱚᱱᱫ ᱧᱚᱜ ᱟᱠᱟᱱᱟ᱾ ᱟᱵᱚ ᱦᱚᱸ ᱠᱚᱢ ᱥᱮ ᱠᱚᱢ ᱢᱟᱹᱦᱤᱱᱟᱹ ᱨᱮ ᱟᱹᱛᱩ ᱪᱟᱞᱟᱜ ᱞᱟᱹᱜᱤᱫ ᱛᱮ, ᱟᱹᱛᱩ ᱪᱟᱞᱟᱜ ᱱᱟᱯᱟᱭ ᱞᱟᱹᱜᱤᱫ ᱛᱮ, ᱵᱟᱨ ᱟᱹᱛᱩ ᱪᱮᱛᱟᱱ ᱥᱮᱫ ᱟᱨᱦᱚᱸ ᱱᱤᱯᱷᱚᱴ ᱛᱮ ᱪᱟᱞᱟᱜ ᱞᱟᱹᱜᱤᱫ ᱛᱮ ᱠᱷᱟᱱ ᱫᱚ ᱯᱩᱭᱥᱟᱹ ᱴᱟᱠᱟ ᱞᱟᱹᱠᱛᱤ ᱜᱮᱭᱟ, ᱚᱱᱠᱟ ᱮᱠᱟᱣᱩᱱᱴ ᱫᱚᱨᱠᱟᱨ ᱜᱮᱭᱟ᱾ ᱟᱨ ᱮᱠᱟᱣᱩᱱᱴ ᱵᱮᱱᱟᱣ ᱥᱟᱶᱛᱮ ᱯᱩᱭᱥᱟᱹ ᱡᱚᱢᱟ ᱦᱩᱭᱩᱜᱼᱟ᱾ ᱡᱟᱦᱟᱸ ᱞᱮᱠᱟ ᱟᱯᱮ ᱡᱟᱦᱟᱸ ᱛᱤᱱᱟᱹᱜ ᱜᱮᱯᱮ ᱥᱩᱵᱤᱫᱷᱟ ᱫᱟᱲᱮᱭᱟᱜᱼᱟ ᱯᱮ, ᱵᱮᱠᱛᱤᱜᱚᱛᱚ ᱫᱨᱤᱥᱴᱤ ᱨᱮ, ᱟᱯᱮ ᱡᱮ ᱚᱲᱟᱜ ᱯᱤᱪᱷᱤ 10 ᱴᱟᱠᱟ, 50 ᱴᱟᱠᱟ, 100 ᱴᱟᱠᱟ, ᱡᱟᱦᱟᱸ ᱛᱤᱱᱟᱹᱜ ᱜᱮ, ᱱᱚᱝᱠᱟ ᱟᱯᱮ ᱚᱱᱟ ᱮᱠᱟᱣᱩᱱᱴ ᱨᱮ ᱡᱚᱢᱟᱭ ᱯᱮ᱾ ᱥᱟᱶᱛᱮ ᱥᱚᱢᱟᱡᱽ ᱛᱟᱞᱟᱨᱮ ᱡᱟᱦᱟᱸᱭ ᱜᱮ ᱡᱩᱫᱤ ᱚᱞᱚᱜ ᱯᱟᱲᱦᱟᱜ ᱠᱟᱱᱟ ᱠᱚ, ᱴᱩᱣᱟᱹᱨ ᱴᱟᱯᱟᱨ ᱦᱚᱸ ᱚᱱᱠᱟ ᱢᱮ ᱦᱩᱭ ᱫᱟᱲᱮᱜᱚᱜ ᱜᱮᱭᱟ᱾ ᱴᱩᱣᱟᱹᱨᱚᱜ ᱠᱷᱟᱱᱮᱢ ᱪᱮᱫ ᱮᱢ ᱪᱮᱠᱟᱭᱟ? ᱚᱱᱠᱟ ᱦᱚᱸ ᱜᱤᱫᱽᱨᱟᱹ ᱠᱚᱠᱚ ᱛᱟᱦᱮᱱᱟ, ᱨᱩᱣᱟᱹ ᱦᱟᱹᱥᱩ ᱠᱚᱨᱮ ᱜᱚᱲᱚ ᱜᱚᱯᱚᱲᱚ ᱛᱟᱦᱮᱱ ᱢᱟ᱾ ᱱᱚᱣᱟ ᱥᱟᱢᱟᱡᱤᱠ ᱯᱩᱭᱥᱟᱹ ᱛᱮ, ᱡᱮ ᱢᱤᱢᱤᱫ ᱴᱟᱠᱟ ᱯᱩᱭᱥᱟᱹ ᱡᱟᱦᱟᱸ ᱵᱚᱱ ᱥᱟᱧᱪᱟᱣ ᱞᱮᱜᱼᱟ, ᱚᱱᱟ ᱯᱩᱭᱥᱟᱹ ᱛᱮᱜᱮ᱾ ᱟᱨ ᱢᱟᱨᱣᱟᱲᱤ ᱠᱚ, ᱯᱟᱴᱷᱟᱱ ᱵᱚᱭᱦᱟ ᱠᱚ, ᱱᱩᱠᱩ ᱠᱚᱫᱚ, ᱟᱨ ᱤᱥᱟᱭ ᱵᱚᱭᱦᱟ ᱠᱚ, ᱦᱮᱸ ᱪᱮ, ᱱᱩᱠᱩ ᱠᱚᱫᱚ ᱫᱚᱢᱮ ᱟᱠᱚ ᱥᱚᱢᱟᱡᱽ ᱯᱨᱚᱛᱤ ᱠᱚᱢ ᱥᱮ ᱠᱚᱢ ᱯᱩᱭᱥᱟᱹ ᱠᱚ ᱰᱤᱯᱚᱡᱤᱴᱟ᱾ ᱚᱲᱟᱜ ᱯᱤᱪᱷᱤ ᱢᱟ ᱢᱟᱹᱦᱱᱟᱹ ᱢᱟᱹᱦᱱᱟᱹ ᱠᱚ ᱮᱢ ᱜᱮᱭᱟ, ᱟᱹᱛᱩ ᱨᱮ ᱵᱮᱥ ᱪᱟᱞᱟᱜ ᱞᱟᱹᱜᱤᱫ ᱛᱮ, ᱪᱮ ᱵᱟᱝᱟ? ᱚᱱᱠᱟ ᱜᱮ ᱢᱤᱢᱤᱫ ᱦᱚᱲ ᱦᱚᱸ, ᱟᱢ ᱡᱩᱫᱤ ᱢᱤᱫᱴᱟᱝ ᱚᱲᱟᱜ ᱨᱤᱱᱤᱡ ᱠᱟᱱᱟᱢ ᱪᱮ, ᱡᱟᱦᱟᱸ ᱨᱮᱜᱮ ᱱᱟᱞᱦᱟ ᱛᱩᱢᱟᱹᱞ ᱢᱮ, ᱡᱟᱦᱟᱸ ᱨᱮᱜᱮ ᱠᱟᱹᱢᱤ ᱢᱮ, ᱪᱟᱹᱠᱨᱤ ᱱᱩᱠᱨᱤ ᱢᱮ, ᱮᱱᱛᱮ ᱨᱮᱦᱚᱸ ᱱᱩᱠᱩ ᱫᱚ ᱪᱮᱫ ᱵᱚᱱ ᱪᱮᱠᱟᱭᱟ? ᱵᱚᱨᱥᱚ ᱨᱮᱫᱚ ᱠᱚ ᱮᱢᱟ ᱚᱱᱟ ᱵᱷᱤᱞᱮᱡᱽ ᱯᱷᱚᱱᱰ ᱨᱮ, ᱡᱟᱦᱟᱸ ᱵᱷᱤᱞᱮᱡᱽ ᱯᱷᱚᱱᱰ ᱛᱮ ᱟᱹᱛᱩ ᱨᱮᱱᱟᱝ ᱚᱞᱚᱜ ᱯᱟᱲᱦᱟᱣ ᱥᱟᱶᱛᱮ ᱡᱩᱫᱤ ᱰᱟᱦᱟᱨ ᱰᱷᱤᱯ ᱠᱚᱦᱚᱸ ᱱᱚᱝᱠᱟ ᱴᱟᱴᱠᱟ ᱥᱚᱨᱠᱟᱨ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱵᱟᱠᱚ ᱵᱮᱱᱟᱣ ᱟᱢᱟ, ᱮᱱᱠᱷᱟᱱ ᱨᱟᱥᱛᱟ ᱢᱟ ᱫᱚᱨᱠᱟᱨ ᱜᱮᱭᱟ᱾ ᱡᱩᱫᱤ ᱵᱟᱠᱚ ᱵᱮᱱᱟᱣ ᱟᱢᱟ, ᱮᱱᱠᱷᱟᱱ ᱟᱢ ᱴᱷᱮᱱ ᱡᱩᱫᱤ 10-15 ᱞᱟᱠᱷ ᱦᱚᱸ ᱛᱟᱦᱮᱱᱟ, ᱪᱚᱞᱚ ᱥᱚᱨᱠᱟᱨ ᱫᱚ ᱫᱤᱱ ᱮᱢ ᱮᱢ ᱛᱮ, ᱱᱩᱭ ᱨᱟᱡᱽᱡᱚ ᱥᱚᱨᱠᱟᱨ ᱮᱢ ᱮᱢ ᱛᱮᱵᱚᱱ ᱛᱷᱟᱠᱟᱣ ᱮᱱᱟ, ᱞᱮᱯᱲᱟᱦᱟᱜ ᱠᱟᱱᱟ᱾ ᱱᱤᱡᱮᱨᱟᱜ ᱥᱚᱲᱚᱠ ᱫᱚ ᱱᱤᱡᱮ ᱛᱮᱜᱮ ᱵᱚᱱ ᱵᱮᱱᱟᱣ ᱫᱟᱲᱮᱭᱟᱜᱼᱟ᱾ ᱟᱫᱚ ᱯᱟᱹᱦᱤᱞ ᱦᱚᱲ ᱫᱚᱠᱚ ᱵᱟᱰᱟᱭ ᱞᱮᱫ ᱜᱮᱭᱟ, ᱟᱵᱚ ᱜᱮ ᱠᱷᱩᱫ ᱥᱚᱨᱠᱟᱨ, ᱟᱨ ᱚᱱᱟ ᱫᱚ ᱢᱮᱱᱟᱜ ᱜᱮᱭᱟ ᱥᱚᱝᱵᱤᱫᱷᱟᱱ ᱨᱮ᱾ ᱛᱚ ᱱᱚᱣᱟ ᱛᱤᱧ ᱢᱮᱱᱟ, ᱱᱚᱣᱟ ᱵᱷᱤᱞᱮᱡᱽ ᱮᱠᱟᱣᱩᱱᱴ, ᱤᱨᱟᱹᱞ ᱜᱚᱴᱟ ᱨᱮᱡᱤᱥᱴᱚᱨ, ᱵᱟᱹᱲᱛᱤ ᱠᱟᱭᱛᱮ ᱢᱟᱹᱡᱷᱤ ᱵᱟᱵᱟ ᱠᱚᱣᱟᱜ ᱢᱟᱹᱱ᱾ ᱛᱚ ᱱᱚᱣᱟ ᱫᱚ